অর্থাৎ ᱡᱤᱛᱠᱟᱹᱨ ᱫᱤᱱ ᱠᱟᱱᱟ᱾ আজকের দিনে, 21 দিনে আমাদের দুটো ইতিহাস একই দিনে জয়লাভ করেছিল। 22 ডিসেম্বর 1855 সালে আমাদের মহান বীর পুরুষ সিধু মুর্মুর নেতৃত্বে সান্তাল পারগানা স্থাপিত হয়েছিল। এটা একটা ইতিহাস মুহূর্ত। ওই সময় ইংরেজদের বিরুদ্ধে সরাসরি আদিবাসীরা ঘোষণা করেছিল। প্রায় 30,000 আদিবাসী সিধু মুর্মুর নেতৃত্বে তাদের ভাষা, ভূমি বাঁচার জন্য এবং তাদের আত্মসম্মান, সামাজিক মূল্যবোধ সমস্ত বাঁচার জন্য এই আন্দোলন তারা শুরু করেছিল এবং ইংরেজ সরকার বাধ্য হয়েছিল আদিবাসীদেরকে স্বাধীন একটা রাষ্ট্র, যেটা সান্তাল পরগনা নামে ভূষিত আছে, সেদিন তাদেরকে একটা আলাদা শাসন কর্মকাণ্ড, স্বাধীন একটা আদিবাসীদের জন্য রাষ্ট্র বা দেশের মতো তৈরি হয়েছিল। সেই একই দিনে 22 ডিসেম্বর 2003 সাল আমাদের ভাষা, সাঁওতালি ভাষা বিশাল একটা আন্দোলন আর লড়াইয়ের মাধ্যমে আমাদের ভারতের পার্লামেন্টে সেটা নথিভুক্ত বা মান্যতা প্রাপ্ত হয়। তো এই 22শে ডিসেম্বর 1855 সালে আমাদের ভূমি সান্তাল পরগনা স্থাপিত হয়। একই দিনে 22 ডিসেম্বর 2003 সালে আমাদের সাঁওতালি ভাষা ভারতের সংবিধানে মান্যতা প্রাপ্ত হয়। তো আদিবাসীদের কাছে এটা আজকে বিশেষ বিজয় এবং আনন্দের দিন। একই দিনে আমাদের হাসা এবং ভাষার বিজয় দিবস। এই উপলক্ষে আমাদের খুবই গর্বিত এবং আনন্দের সহিত এই দিনটিকে স্মরণে রাখার জন্য এই দিনটিকে আমরা নানা রকম আনন্দ, আলোচনা, নাচ গানের মধ্য দিয়ে আমরা পালন করার চেষ্টা করি। এটা আজকে আমরা আদিবাসী সেঙ্গেল অভিযানের পক্ষ থেকে এখানে আমরা জমায়েত হয়ে এই দিনটিকে আমরা আনন্দ উপভোগ করছি। ঠিক আছে, আমি দু একটা সান্তালি ভাষায় বলবো। ᱛᱚ ᱵᱚᱭᱦᱟ ᱢᱤᱥᱤ ᱠᱚ, ᱛᱮᱦᱮᱧᱟᱜ ᱫᱤᱱ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱫᱤᱱ ᱠᱟᱱ ᱛᱟᱵᱚᱱᱟ᱾ ᱟᱹᱰᱤ ᱥᱟᱸᱜᱮ ᱫᱤᱥᱚᱢ ᱨᱮ ᱢᱮᱱᱟᱜ ᱵᱚᱱ ᱨᱮᱦᱚᱸ, ᱡᱟ ᱚᱸᱰᱮ ᱡᱟᱦᱟᱸ ᱵᱚᱱ ᱱᱤᱡ ᱱᱤᱡ ᱵᱩᱡᱷᱟᱹᱣ ᱠᱟᱛᱮ ᱵᱚᱱ ᱥᱚᱦᱚᱨ ᱥᱮᱴᱮᱨ ᱟᱠᱟᱱ, ᱟᱨ ᱱᱤᱭᱟᱹ ᱫᱤᱱ ᱨᱮ ᱛᱮᱦᱮᱧ ᱡᱟᱦᱟᱸ ᱵᱚᱱ ᱥᱮᱴᱮᱨ ᱠᱟᱛᱮ ᱵᱚᱱ ᱢᱟᱱᱟᱣ ᱵᱟᱛᱟᱣᱮᱫ ᱠᱟᱱ, ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱛᱮᱦᱮᱧᱟᱜ ᱫᱤᱱ ᱫᱚ ᱡᱟᱦᱟᱸ ᱫᱚ ᱟᱵᱚ ᱵᱚᱱ ᱢᱮᱱᱫᱟ ᱦᱟᱥᱟ ᱟᱨ ᱵᱷᱟᱥᱟ ᱡᱤᱛᱠᱟᱹᱨ ᱢᱟᱦᱟ, ᱛᱚ ᱱᱤᱭᱟᱹ ᱨᱮᱭᱟᱜ ᱞᱟᱵᱷ ᱟᱵᱚ ᱞᱟᱹᱜᱤᱫ ᱛᱮ 1855 ᱥᱟᱞ ᱨᱮ 22ᱥᱮ ᱰᱤᱥᱮᱢᱵᱚᱨ ᱡᱟᱦᱟᱸ ᱫᱚ ᱟᱵᱚᱣᱟᱜ ᱵᱷᱟᱥᱟ ᱡᱤᱛᱠᱟᱹᱨ ᱞᱮᱱᱟ, ᱡᱟᱦᱟᱸ ᱫᱚ ᱟᱵᱚ ᱱᱤᱭᱟᱹ ᱞᱟᱹᱲᱦᱟᱹᱭ ᱨᱮᱭᱟᱜ ᱤᱛᱤᱦᱟᱥ ᱫᱚ 30 ᱡᱩᱱ ᱥᱟᱱᱛᱟᱲ ᱵᱤᱫᱽᱨᱳᱦᱚ ᱧᱩᱛᱩᱢ ᱛᱮᱵᱚᱱ ᱵᱟᱲᱟᱭ, ᱚᱱᱟ ᱨᱮᱭᱟᱜ ᱯᱷᱚᱥᱚᱞ ᱜᱮ ᱟᱵᱚ ᱤᱝᱨᱮᱡᱽ ᱥᱚᱨᱠᱟᱨ 22 ᱰᱤᱥᱮᱢᱵᱚᱨ 1855 ᱥᱟᱞ ᱨᱮ ᱟᱵᱚ ᱱᱤᱭᱟᱹ ᱢᱟᱱ ᱮ ᱮᱢᱟᱜ ᱵᱚᱱᱟ ᱟᱨ ᱟᱵᱚᱣᱟᱜ ᱚᱱᱟ ᱟᱞᱟᱫᱟ ᱨᱟᱡᱽ, ᱟᱵᱚᱣᱟᱜ ᱫᱤᱥᱚᱢ ᱮ ᱡᱤᱢᱟᱹᱣᱟᱜ ᱵᱚᱱᱟ, ᱟᱵᱚᱣᱟᱜ ᱞᱮᱠᱟᱛᱮ ᱟᱵᱚᱣᱟᱜ ᱫᱤᱥᱚᱢ ᱵᱚᱱ ᱪᱟᱞᱟᱣ ᱵᱟᱱᱟᱣ ᱢᱟ᱾ ᱟᱨ ᱚᱱᱟ ᱨᱮᱭᱟᱜ ᱞᱟᱵᱷ ᱛᱮᱦᱮᱧ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱵᱚᱱ ᱧᱟᱢ ᱟᱠᱟᱫᱼᱟ, ᱥᱮ ᱱᱚᱣᱟ ᱨᱮᱭᱟᱜ ᱞᱟᱵᱷ ᱛᱮᱦᱮᱧ ᱡᱮ ᱱᱚᱜᱼᱚᱭ ᱟᱵᱚ ᱠᱚᱣᱟᱜ ᱚᱛ ᱦᱟᱥᱟ ᱛᱮᱦᱮᱧ ᱡᱮ ᱱᱚᱜᱼᱚᱭ ᱮᱴᱟᱜ ᱠᱚ ᱵᱟᱝ ᱠᱚ ᱦᱟᱛᱟᱣ ᱫᱟᱲᱮᱭᱟᱜ ᱠᱟᱱ, ᱱᱚᱣᱟ ᱫᱚ ᱚᱱᱟ ᱨᱮᱭᱟᱜ ᱯᱷᱚᱥᱚᱞ ᱠᱟᱱ ᱜᱮᱭᱟ᱾ ᱟᱨ ᱚᱱᱟ ᱨᱮᱭᱟᱜ ᱯᱷᱚᱥᱚᱞ ᱟᱨ ᱞᱟᱵᱷ ᱛᱮᱦᱮᱧ ᱯᱨᱚᱛᱮᱠᱴᱤ ᱟᱵᱚ ᱥᱟᱱᱛᱟᱲ ᱟᱹᱫᱤᱵᱟᱹᱥᱤ ᱵᱚᱱ ᱧᱟᱢ ᱟᱠᱟᱫᱟ ᱟᱨ ᱵᱚᱱ ᱩᱯᱚᱵᱷᱳᱜᱽ ᱮᱫᱟ᱾ ᱟᱨ ᱛᱮᱦᱮᱧ ᱚᱱᱟ ᱱᱤᱭᱮ ᱟᱵᱚᱣᱟᱜ ᱯᱚᱨᱤᱵᱟᱨ ᱜᱷᱟᱨᱚᱸᱡᱽ ᱨᱟᱹᱥᱠᱟᱹ ᱨᱚᱢᱚᱡᱽ ᱛᱮ ᱛᱮᱦᱮᱧ ᱵᱚᱱ ᱪᱟᱞᱟᱣ ᱮᱫᱟ᱾ ᱚᱱᱟ ᱥᱟᱶᱛᱮ ᱛᱮᱦᱮᱧ ᱟᱵᱚ ᱡᱮ ᱵᱷᱟᱥᱟ ᱵᱚᱱ ᱨᱚᱲᱮᱫ ᱠᱟᱱ, ᱱᱚᱣᱟ ᱵᱷᱟᱥᱟ, ᱥᱟᱱᱛᱟᱲᱤ ᱵᱷᱟᱥᱟ, ᱟᱹᱰᱤᱜᱟᱱ ᱟᱱᱫᱳᱞᱚᱱ ᱛᱟᱞᱟᱛᱮ 22 ᱰᱤᱥᱮᱢᱵᱚᱨ 2003 ᱥᱟᱞ ᱨᱮ ᱟᱵᱚ ᱵᱷᱟᱨᱚᱛ ᱨᱮᱭᱟᱜ ᱥᱚᱝᱵᱤᱫᱷᱟᱱ ᱨᱮ ᱢᱟᱱᱚᱛᱟᱱ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱟᱵᱚ ᱱᱤᱭᱟᱹ ᱥᱮᱞᱮᱫ ᱞᱮᱱ ᱛᱟᱵᱚᱱᱟ᱾ ᱟᱨ ᱚᱱᱟ ᱞᱮᱠᱟᱛᱮ ᱫᱤᱥᱚᱢ ᱨᱮ ᱛᱮᱦᱮᱧ ᱱᱚᱣᱟ ᱵᱷᱟᱥᱟ ᱛᱮ ᱚᱞᱚᱜ ᱯᱟᱲᱦᱟᱣ ᱦᱚᱸ ᱪᱟᱞᱟᱜ ᱠᱟᱱ ᱛᱟᱵᱚᱱᱟ᱾ ᱟᱨ ᱡᱟᱭᱜᱟ ᱡᱟᱭᱜᱟ ᱛᱮ ᱟᱹᱰᱤᱜᱟᱱ ᱥᱠᱩᱞ ᱠᱚᱞᱮᱡᱽ ᱨᱮ ᱚᱞᱚᱜ ᱯᱟᱲᱦᱟᱜ ᱪᱟᱞᱟᱜ ᱠᱟᱱᱟ᱾ ᱥᱮ ᱱᱤᱭᱟᱹ ᱛᱮᱦᱮᱧ ᱫᱤᱥᱚᱢ ᱨᱮ ᱟᱵᱚᱣᱟᱜ ᱵᱷᱟᱥᱟ ᱡᱟᱭᱡᱩᱜᱽ ᱞᱟᱹᱜᱤᱫ ᱡᱤᱭᱚᱱ ᱛᱟᱦᱮᱱᱟ, ᱱᱚᱝᱠᱟᱱᱟᱜ ᱢᱤᱫᱴᱮᱡ ᱢᱟᱹᱱᱟᱱ ᱟᱨ ᱥᱚᱱᱢᱟᱱ ᱵᱷᱟᱥᱟ ᱠᱟᱱ ᱛᱟᱵᱚᱱᱟ᱾ ᱛᱚ ᱱᱚᱣᱟ ᱩᱱᱟᱹᱜ ᱢᱟᱨᱟᱝ ᱢᱤᱫᱴᱮᱡ ᱡᱤᱛᱠᱟᱹᱨ ᱠᱟᱱ ᱛᱟᱵᱚᱱᱟ᱾ ᱱᱚᱣᱟ ᱡᱤᱛᱠᱟᱹᱨ ᱛᱮᱦᱮᱧ ᱟᱵᱚᱣᱟᱜ ᱥᱚᱢᱟᱡᱽ ᱨᱮ ᱯᱨᱚᱪᱟᱨ ᱯᱨᱚᱥᱟᱨ ᱵᱟᱝ ᱠᱷᱟᱹᱛᱤᱨ, ᱟᱛᱳ ᱴᱚᱞᱟ ᱨᱮ ᱵᱟᱝ ᱜᱟᱞᱢᱟᱨᱟᱣ ᱠᱷᱟᱹᱛᱤᱨ, ᱵᱟᱝ ᱵᱩᱡᱷᱟᱹᱣ ᱠᱷᱟᱹᱛᱤᱨ, ᱱᱚᱣᱟ ᱨᱮ ᱢᱟᱱᱟᱣ ᱵᱟᱛᱟᱣ ᱨᱮ ᱟᱹᱰᱤ ᱜᱟᱱ ᱦᱚᱲᱟᱜ ᱟᱹᱰᱤ ᱠᱚᱢ ᱟᱜᱽᱨᱚᱦᱚ ᱵᱩᱡᱷᱟᱹᱜ ᱠᱟᱱᱟ᱾ ᱟᱨ ᱚᱱᱟ ᱞᱮᱠᱟᱛᱮ ᱛᱮᱦᱮᱧ ᱟᱹᱰᱤ ᱥᱟᱸᱜᱮ ᱱᱤᱭᱟᱹ ᱢᱟᱴᱷ ᱯᱮᱨᱮᱡᱚᱜ ᱞᱟᱹᱠᱛᱤ ᱠᱟᱱᱟ, ᱠᱤᱱᱛᱩ ᱫᱩᱨᱵᱷᱟᱜᱽᱜᱚ ᱟᱹᱰᱤ ᱡᱟ ᱩᱰᱤᱡ ᱦᱚᱲ ᱵᱚᱱ ᱡᱟᱦᱟᱸ ᱠᱚᱨᱮ ᱵᱚᱱ ᱥᱚᱦᱚᱨ ᱥᱮᱴᱮᱨ ᱟᱠᱟᱱ, ᱱᱤᱭᱟᱹ ᱠᱚᱦᱚᱸ ᱡᱟ ᱵᱚᱱ ᱥᱮᱴᱮᱨ ᱟᱠᱟᱱ ᱞᱟᱹᱜᱤᱫ ᱱᱚᱣᱟ ᱦᱚᱸ ᱟᱹᱰᱤ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱵᱤᱡᱚᱭ ᱫᱤᱵᱚᱥ ᱥᱮ ᱡᱤᱛᱠᱟᱹᱨ ᱢᱟᱦᱟ ᱡᱩᱫᱤ ᱵᱚᱱ ᱢᱮᱱᱟ, ᱟᱵᱚ ᱡᱩᱫᱤ ᱵᱚᱱ ᱢᱮᱱᱟ ᱮᱴᱟᱜ ᱜᱟᱛᱟᱠ ᱨᱮ ᱟᱵᱚ ᱟᱹᱫᱤᱵᱟᱹᱥᱤ ᱥᱟᱱᱛᱟᱲ ᱡᱟᱹᱛᱤ ᱵᱟᱫ ᱠᱟᱛᱮ ᱡᱟᱦᱟᱸᱭ ᱫᱚᱵᱚᱱ ᱢᱮᱱᱮᱫ ᱠᱟᱱ ᱵᱤᱡᱚᱭ ᱫᱚᱥᱚᱢᱤ ᱵᱚᱱ ᱟᱸᱡᱚᱢ ᱟᱠᱟᱫ ᱥᱮ ᱵᱟᱝ? ᱵᱟᱝᱞᱟ ᱛᱮᱠᱚ ᱨᱚᱲᱟ ᱵᱤᱡᱚᱭ ᱫᱚᱥᱚᱢᱤ, ᱡᱟᱦᱟᱸ ᱫᱚ ᱫᱮᱵᱤ ᱵᱟᱡᱟᱨ ᱡᱚᱠᱷᱟᱡ ᱚᱠᱟ ᱦᱤᱞᱳᱜ ᱢᱩᱪᱟᱹᱫ ᱫᱤᱱ, ᱫᱚᱥᱚᱢᱤ ᱫᱤᱱ ᱯᱟᱲᱟᱜ ᱠᱟᱱ ᱛᱟᱠᱚ, ᱵᱤᱡᱚᱭ ᱫᱚᱥᱚᱢᱤ ᱠᱚ ᱢᱮᱱ ᱫᱟ ᱥᱮ, ᱟᱸᱡᱚᱢ ᱠᱟᱜ ᱵᱚᱱ ᱥᱮ? ᱱᱚᱣᱟ ᱫᱚ ᱪᱮᱫ ᱨᱮᱭᱟᱜ ᱵᱤᱡᱚᱭ ᱫᱚᱥᱚᱢᱤ ᱠᱟᱱᱟ? ᱩᱱᱠᱩ ᱡᱟᱹᱛᱤ ᱵᱷᱤᱛᱨᱤ ᱨᱮᱦᱚᱸ ᱱᱚᱝᱠᱟᱱᱟᱜ ᱡᱤᱛᱠᱟᱹᱨ ᱤᱛᱤᱦᱟᱥ ᱛᱟᱦᱮᱸ ᱠᱟᱱᱟ᱾ ᱚᱱᱟ ᱤᱛᱤᱦᱟᱥ ᱜᱮ ᱩᱱᱠᱩ ᱫᱚ ᱟᱠᱚᱣᱟᱜ ᱥᱚᱨᱦᱟᱭ ᱯᱚᱨᱚᱵᱽ ᱞᱮᱠᱟ ᱠᱚ ᱢᱟᱱᱟᱣ ᱵᱟᱛᱟᱣ ᱠᱮᱫᱟ, ᱡᱟᱦᱟᱸ ᱫᱚ ᱫᱮᱵᱤ ᱨᱮ ᱡᱟᱦᱟᱸ ᱫᱚ ᱟᱠᱚᱣᱟᱜ ᱱᱟᱣᱟ ᱠᱤᱪᱨᱤᱡ ᱠᱷᱟᱹᱰᱣᱟᱹ, ᱯᱮᱲᱟ ᱯᱨᱚᱵᱷᱩ ᱞᱮᱠᱟᱛᱮ ᱠᱚ ᱱᱩᱠᱩ ᱠᱚ ᱢᱟᱱᱟᱣ ᱵᱟᱛᱟᱣᱮᱫ ᱠᱟᱱ ᱵᱤᱡᱚᱭ ᱫᱤᱵᱚᱥ᱾ ᱛᱚ ᱩᱱᱠᱩᱣᱟᱜ ᱡᱟᱹᱛᱤ ᱨᱮᱦᱚᱸ ᱱᱚᱝᱠᱟᱱᱟᱜ ᱡᱤᱛᱠᱟᱹᱨ ᱨᱮᱭᱟᱜ ᱤᱛᱤᱦᱟᱥ ᱢᱮᱱᱟᱜ ᱛᱟᱠᱚᱣᱟ᱾ ᱟᱨ ᱚᱱᱟ ᱡᱤᱛᱠᱟᱹᱨ ᱤᱛᱤᱦᱟᱥ ᱛᱮᱦᱮᱧ ᱟᱠᱚ ᱢᱟᱱᱟᱣ ᱥᱟᱶᱛᱮ ᱟᱵᱚ ᱠᱚᱦᱚᱸ ᱵᱚᱱ ᱢᱟᱱᱟᱣ ᱮᱫᱟ᱾ ᱪᱮᱫ ᱞᱮᱠᱟᱱ ᱡᱤᱛᱠᱟᱹᱨ, ᱟᱠᱚ ᱫᱤᱥᱚᱢ ᱡᱤᱛᱠᱟᱹᱨ ᱨᱮᱭᱟᱜ ᱤᱛᱤᱦᱟᱥ, ᱛᱟᱨ ᱡᱚᱱᱱᱚ ᱠᱚ ᱢᱮᱱ ᱠᱟᱣᱫᱟ ᱵᱤᱡᱚᱭ ᱫᱚᱥᱚᱢᱤ᱾ ᱵᱤᱡᱚᱭ ᱨᱮᱭᱟᱜ ᱠᱟᱛᱷᱟ ᱨᱮᱭᱟᱜ ᱫᱚ ᱪᱮᱫ ᱚᱨᱛᱷᱚ? ᱡᱤᱛᱠᱟᱹᱨ᱾ ᱵᱤᱡᱚᱭ ᱠᱟᱛᱷᱟ ᱨᱮᱭᱟᱜ ᱵᱟᱝᱞᱟ ᱚᱨᱛᱷᱚ ᱥᱟᱱᱛᱟᱲᱤ ᱛᱮᱫᱚ ᱡᱤᱛᱠᱟᱹᱨ᱾ ᱛᱚ ᱩᱱ ᱦᱤᱞᱳᱜ ᱚᱱᱟ ᱵᱤᱡᱚᱭ ᱫᱤᱵᱚᱥ ᱟᱠᱚᱣᱟᱜ ᱡᱟᱹᱛᱤ ᱨᱮᱭᱟᱜ ᱢᱤᱫᱴᱮᱡ ᱡᱤᱛᱠᱟᱹᱨ ᱦᱩᱭ ᱞᱮᱱᱟ, ᱫᱤᱥᱚᱢ ᱡᱤᱛᱠᱟᱹᱨ ᱦᱩᱭ ᱞᱮᱱᱟ, ᱫᱷᱚᱱ ᱥᱚᱢᱯᱚᱫ ᱡᱟᱭᱜᱟ ᱡᱚᱢᱤ ᱠᱚ ᱡᱤᱛᱠᱟᱹᱨ ᱞᱮᱫᱟ᱾ ᱟᱨ ᱚᱱᱟ ᱨᱮᱭᱟᱜ ᱤᱛᱤᱦᱟᱥ ᱯᱨᱚᱪᱟᱨ ᱠᱟᱱᱟ᱾ ᱵᱤᱡᱚᱭ ᱫᱚᱥᱚᱢᱤ ᱫᱚ ᱵᱟᱲᱟᱭᱚᱜ ᱠᱟᱱᱟ ᱡᱮ ᱟᱵᱚᱨᱮᱱ ᱫᱷᱚᱨᱚᱢ ᱨᱟᱡᱽ ᱡᱟᱦᱟᱸᱭ ᱫᱚ, ᱱᱚᱣᱟ ᱢᱤᱫᱴᱮᱡ ᱤᱛᱤᱦᱟᱥ ᱢᱮᱱᱟᱜ ᱛᱟᱵᱚᱱᱟ, ᱟᱵᱚ ᱴᱷᱮᱡ ᱠᱷᱚᱱ ᱟᱵᱚᱣᱟᱜ ᱥᱚᱢᱯᱚᱛᱤ, ᱥᱟᱭ ᱥᱚᱢᱯᱚᱛᱤ ᱞᱩᱴ ᱠᱟᱛᱮ ᱠᱚ ᱡᱤᱛᱠᱟᱹᱨ ᱞᱮᱫᱟ᱾ ᱡᱤᱛᱠᱟᱹᱨ ᱠᱟᱛᱮ ᱜᱮ ᱚᱱᱟ ᱵᱤᱡᱚᱭ ᱫᱚᱥᱚᱢᱤ ᱫᱤᱱ ᱠᱟᱱ ᱛᱟᱠᱚᱣᱟ ᱟᱨ ᱚᱱᱟ ᱯᱚᱨᱚᱵᱽ ᱟᱠᱟᱨ ᱞᱮᱠᱟᱛᱮ ᱠᱚ ᱢᱟᱱᱟᱣ ᱮᱫᱟ᱾ ᱟᱵᱚ ᱟᱹᱫᱤᱵᱟᱹᱥᱤ ᱛᱟᱞᱟ ᱨᱮᱦᱚᱸ ᱱᱚᱝᱠᱟᱱᱟᱜ ᱡᱤᱛᱠᱟᱹᱨ ᱫᱤᱱ ᱢᱩᱦᱩᱨᱛᱚ ᱦᱮᱱᱟᱜ ᱛᱟᱵᱚᱱᱟ, ᱡᱟᱦᱟᱸ ᱫᱚ ᱱᱤᱭᱟᱹ 22ᱥᱮ ᱰᱤᱥᱮᱢᱵᱚᱨ ᱦᱟᱥᱟ ᱥᱤᱫᱩ ᱢᱩᱨᱢᱩᱣᱟᱜ ᱱᱮᱛᱨᱤᱛᱵ ᱛᱮ 1855 ᱥᱟᱞ ᱨᱮ ᱡᱟᱦᱟᱸ ᱫᱚ ᱢᱤᱫᱴᱮᱡ ᱫᱤᱥᱚᱢ ᱤᱝᱨᱮᱡᱽ ᱥᱚᱨᱠᱟᱨ ᱴᱷᱮᱱ ᱠᱷᱚᱱ ᱢᱟᱱᱮ ᱪᱷᱟᱰᱟᱣ ᱠᱟᱛᱮ ᱟᱵᱚᱨᱮᱱ ᱠᱚ ᱡᱤᱢᱟᱹ ᱠᱚ ᱛᱟᱦᱮᱱᱟ, ᱱᱚᱣᱟ ᱢᱤᱫᱴᱮᱡ ᱡᱤᱛᱠᱟᱹᱨ ᱠᱟᱱ ᱛᱟᱵᱚᱱᱟ᱾ ᱫᱚᱥᱟᱨ ᱡᱤᱛᱠᱟᱹᱨ ᱱᱚᱝᱠᱟᱱ ᱞᱟᱹᱴᱩ ᱡᱤᱛᱠᱟᱹᱨ ᱠᱟᱱ ᱛᱟᱵᱚᱱᱟ, ᱡᱮ ᱡᱤᱛᱠᱟᱹᱨ 22 ᱰᱤᱥᱮᱢᱵᱚᱨ 2003 ᱥᱟᱞ ᱨᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱵᱷᱟᱨᱚᱛ ᱨᱮᱭᱟᱜ ᱯᱟᱨᱞᱟᱢᱮᱱᱴ ᱨᱮ ᱟᱵᱚᱣᱟᱜ ᱥᱟᱱᱛᱟᱲᱤ ᱵᱷᱟᱥᱟ ᱡᱤᱛᱠᱟᱹᱨ ᱦᱩᱭ ᱞᱮᱱᱟ᱾ ᱛᱚ ᱱᱚᱣᱟ ᱛᱮᱦᱮᱧᱟᱜ ᱫᱤᱱ ᱫᱚ ᱱᱚᱣᱟ ᱫᱤᱵᱤ ᱞᱮᱠᱟ ᱟᱵᱚ ᱡᱟᱹᱛᱤ ᱨᱮ ᱨᱟᱹᱥᱠᱟᱹ ᱨᱚᱢᱚᱡᱽ ᱢᱟᱱᱟᱣ ᱵᱟᱛᱟᱣ ᱞᱮᱠᱟᱱᱟᱜ ᱫᱤᱱ ᱠᱟᱱ ᱛᱟᱵᱚᱱᱟ᱾ ᱠᱤᱱᱛᱩ ᱵᱩᱡᱷᱟᱹᱣ ᱵᱟᱝ ᱠᱷᱟᱹᱛᱤᱨ, ᱵᱟᱲᱟᱭ ᱵᱟᱝ ᱠᱷᱟᱹᱛᱤᱨ, ᱱᱚᱣᱟ ᱨᱮᱭᱟᱜ ᱪᱚᱨᱪᱟ ᱵᱟᱝ ᱠᱷᱟᱹᱛᱤᱨ ᱛᱮᱦᱮᱧ ᱫᱤᱥᱚᱢ ᱨᱮ ᱩᱱᱟᱹᱜ ᱜᱟᱱ ᱟᱹᱫᱤᱵᱟᱹᱥᱤ ᱥᱟᱱᱛᱟᱲ ᱛᱟᱦᱮᱱ ᱛᱩᱞᱩᱡ ᱟᱹᱰᱤ ᱠᱚᱢ ᱥᱚᱝᱠᱷᱟ ᱦᱚᱲ ᱱᱚᱣᱟ ᱵᱚᱱ ᱵᱟᱲᱟᱭ ᱛᱮ ᱛᱮᱦᱮᱧ ᱱᱤᱭᱟᱹ ᱫᱤᱱ ᱵᱚᱱ ᱢᱟᱱᱟᱣ ᱵᱟᱛᱟᱣ ᱮᱫᱟ᱾ ᱛᱚ ᱛᱮᱦᱮᱧ ᱟᱵᱚ ᱡᱟᱦᱟᱸ ᱵᱚᱱ ᱦᱮᱡ ᱟᱠᱟᱱ, ᱟᱵᱚ ᱠᱚᱫᱚ, ᱟᱵᱚ ᱠᱚ ᱛᱟᱞᱟᱨᱮ ᱵᱤᱨ ᱵᱟᱱᱴᱟᱣᱟᱜ ᱢᱟᱭᱟᱢ ᱢᱮᱱᱟᱜᱼᱟ᱾ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱵᱷᱳᱭᱨᱚᱵ, ᱱᱩᱠᱩ ᱠᱚᱣᱟᱜ ᱛᱮᱦᱮᱧ ᱯᱷᱩᱞᱳ ᱡᱷᱟᱱᱚ ᱡᱟᱦᱟᱸ ᱠᱩᱲᱤ ᱜᱤᱫᱽᱨᱟᱹ ᱠᱤᱱ ᱛᱟᱦᱮᱸ ᱠᱟᱱᱟ, ᱩᱱᱠᱩ ᱵᱚᱝᱥᱚ ᱠᱷᱚᱱ ᱚᱱᱠᱟᱱ ᱛᱮᱦᱮᱧ ᱟᱯᱮ ᱛᱤᱨᱞᱟᱹ ᱠᱩᱲᱤ ᱜᱤᱫᱽᱨᱟᱹ ᱜᱚᱜᱚ ᱯᱮ ᱦᱮᱡ ᱟᱠᱟᱱ ᱥᱮᱴᱮᱨ ᱟᱠᱟᱱ ᱛᱟᱵᱚᱱᱟ᱾ ᱩᱱᱠᱩ ᱠᱚᱣᱟᱜ ᱢᱟᱭᱟᱢ ᱛᱮᱦᱮᱧ ᱦᱮᱱᱟᱜᱼᱟ᱾ ᱛᱚ ᱟᱵᱚ ᱛᱮᱦᱮᱧ ᱩᱱᱠᱩ ᱯᱮ ᱯᱩᱱ ᱵᱚᱭᱦᱟ ᱛᱮ ᱛᱮᱦᱮᱧ ᱩᱱᱟᱹᱜ ᱞᱟᱹᱴᱩ ᱠᱚ ᱡᱤᱛᱠᱟᱹᱨ ᱫᱟᱲᱮᱭᱟᱫᱟ᱾ ᱛᱮᱦᱮᱧ ᱟᱹᱰᱤ ᱡᱟᱭᱜᱟ ᱠᱷᱚᱱ ᱟᱵᱚ ᱛᱮᱦᱮᱧ ᱱᱚᱝᱠᱟᱱ ᱵᱤᱨ ᱵᱟᱱᱴᱟ ᱨᱮᱱ ᱵᱚᱝᱥᱚᱫᱷᱚᱨ ᱵᱚᱱ ᱥᱚᱦᱚᱨ ᱥᱮᱴᱮᱨ ᱟᱠᱟᱱᱟ᱾ ᱛᱚ ᱟᱵᱚᱣᱟᱜ ᱦᱚᱸ, ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱠᱚ ᱡᱟᱹᱨᱩᱲ ᱠᱚ ᱢᱮᱱᱟᱜ ᱛᱟᱵᱚᱱ, ᱱᱚᱣᱟ ᱠᱚ ᱵᱟᱧᱪᱟᱣ ᱞᱟᱹᱜᱤᱫ ᱟᱵᱚ ᱦᱚᱸ ᱚᱱᱠᱟᱱ ᱵᱤᱨ ᱵᱟᱱᱴᱟ ᱠᱟᱱ ᱜᱮᱭᱟ ᱵᱚᱱ᱾ ᱟᱨ ᱱᱚᱣᱟ ᱵᱤᱨ ᱵᱟᱱᱴᱟ ᱞᱮᱠᱟᱛᱮ ᱟᱵᱚᱣᱟᱜ ᱱᱤᱭᱟᱹ ᱫᱟᱭᱤᱛᱛᱚ ᱛᱟᱦᱮᱸ ᱠᱟᱱᱟ, ᱟᱜᱟᱢᱤ ᱫᱤᱱ ᱨᱮ ᱫᱤᱥᱚᱢ ᱫᱤᱥᱚᱢ ᱱᱚᱣᱟ ᱠᱟᱛᱷᱟ ᱟᱛᱳ ᱴᱚᱞᱟ ᱨᱮ ᱞᱟᱹᱭ ᱯᱟᱥᱱᱟᱣ ᱠᱟᱛᱮ, ᱡᱩᱢᱤᱫ ᱠᱟᱛᱮ, ᱱᱚᱝᱠᱟᱱᱟᱜ ᱟᱵᱚᱣᱟᱜ ᱵᱟᱧᱪᱟᱣ ᱠᱟᱛᱮ ᱱᱚᱣᱟ ᱡᱤᱛᱠᱟᱹᱨ ᱢᱟᱦᱟ ᱟᱵᱚ ᱯᱨᱚᱛᱤ ᱵᱚᱪᱷᱚᱨ ᱡᱟᱠ ᱡᱚᱢᱚᱠ ᱨᱟᱹᱥᱠᱟᱹ ᱛᱮᱵᱚᱱ ᱢᱟᱱᱟᱣ ᱵᱟᱛᱟᱣ ᱫᱟᱲᱮᱭᱟᱜ ᱢᱟ᱾ ᱱᱤᱭᱟᱹ ᱟᱸᱥ ᱫᱚᱦᱚ ᱠᱟᱛᱮ, ᱥᱚᱢᱚᱭ ᱚᱠᱛᱚ ᱠᱚᱢ ᱜᱮᱭᱟ, ᱟᱨᱚ ᱜᱚᱢᱠᱮ ᱠᱚ ᱢᱮᱱᱟᱜ ᱠᱚᱣᱟ, ᱚᱱᱟᱛᱮ ᱠᱷᱟᱴᱚ ᱢᱟᱪᱷᱟᱛᱮ ᱱᱤᱭᱟᱹ ᱢᱮᱱ ᱠᱟᱛᱮ ᱛᱮᱦᱮᱧ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱮᱫ ᱛᱤᱧᱟᱹ᱾ ᱢᱟ ᱥᱟᱱᱟᱢ ᱠᱚ ᱟᱹᱰᱤ ᱜᱩᱱ ᱢᱟᱱ ᱥᱟᱨᱦᱟᱣ ᱡᱚᱦᱟᱨ ᱪᱟᱞ ᱠᱟᱛᱮ ᱢᱟ ᱡᱚᱦᱟᱨ᱾ ᱟᱵᱚᱭᱤᱡ ᱤᱥᱞᱟᱢᱯᱩᱨ ᱥᱟᱵ ᱰᱤᱵᱤᱥᱚᱱᱟᱞ ᱥᱮᱸᱜᱮᱞ ᱯᱨᱮᱥᱤᱰᱮᱱᱴ ᱢᱟᱹᱱ ᱵᱟᱵᱩᱨᱟᱢ ᱠᱤᱥᱠᱩ ᱜᱚᱢᱠᱮ ᱵᱤᱥᱛᱟᱨᱤᱛᱚ ᱟᱹᱰᱤ ᱱᱟᱯᱟᱭ ᱠᱟᱛᱷᱟᱭ ᱞᱟᱹᱭ ᱟᱸᱡᱚᱢᱟᱫ ᱵᱚᱱᱟ᱾ ᱛᱮᱦᱮᱧ ᱟᱵᱚ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ, ᱡᱟᱦᱟᱸ ᱫᱚ ᱥᱤᱫᱩ ᱢᱩᱨᱢᱩᱣᱟᱜ ᱟᱹᱭᱩᱨ ᱛᱮ ᱟᱵᱚᱣᱟᱜ ᱥᱟᱱᱛᱟᱞ ᱯᱟᱨᱜᱟᱱᱟ ᱫᱤᱥᱚᱢ ᱵᱚ ᱡᱤᱛᱠᱟᱹᱨ ᱞᱮᱫᱟ᱾ ᱟᱨ ᱱᱚᱣᱟ ᱟᱹᱭᱩᱨ ᱨᱮ ᱟᱹᱰᱤ ᱟᱭᱢᱟ ᱱᱚᱣᱟ ᱦᱩᱞ ᱨᱮᱦᱚᱸ ᱥᱟᱱᱛᱟᱲ ᱠᱚ ᱵᱚᱭᱦᱟ ᱠᱚᱠᱚ ᱜᱚᱲᱚ ᱞᱮᱱᱟ᱾ ᱟᱫᱚ ᱡᱟᱠ, ᱱᱤᱛᱚᱜ ᱫᱚ ᱟᱵᱚ ᱥᱟᱢᱟᱝ ᱨᱮ ᱪᱟᱠᱩᱞᱤᱭᱟ ᱨᱮᱱ ᱥᱮᱸᱜᱮᱞ ᱯᱟᱨᱜᱟᱱᱟ ᱢᱚᱱᱳᱡᱽ ᱢᱩᱨᱢᱩ ᱜᱚᱢᱠᱮ ᱢᱮᱱᱟᱭᱟ᱾ ᱩᱱᱤ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱟᱸᱡᱚᱢ ᱵᱚᱱᱟ᱾ ᱦᱮᱞᱳ᱾ ᱛᱤᱦᱤᱧ ᱦᱮᱡ ᱥᱮᱴᱮᱨ ᱠᱟᱱ ᱟᱵᱚ ᱛᱟᱞᱟᱨᱮ ᱯᱩᱴᱤᱜᱷᱟᱴᱟ ᱨᱮᱱ ᱢᱟᱹᱡᱷᱤ ᱵᱟᱵᱟ ᱟᱨ ᱦᱮᱡ ᱥᱮᱴᱮᱨ ᱠᱟᱱ ᱟᱵᱚᱨᱮᱱ ᱡᱮᱞᱟ ᱨᱮᱱ ᱥᱚᱵᱷᱟᱯᱚᱛᱤ, ᱦᱮᱡ ᱥᱮᱴᱮᱨ ᱠᱟᱱ ᱟᱵᱚ ᱛᱟᱞᱟᱨᱮ ᱠᱚᱨᱚᱱᱫᱤᱜᱷᱤ ᱯᱟᱨᱜᱟᱱᱟ, ᱥᱟᱵ ᱰᱤᱵᱷᱤᱡᱚᱱᱟᱞ ᱥᱚᱵᱷᱟᱯᱚᱛᱤ ᱟᱵᱚ ᱛᱟᱞᱟᱨᱮ ᱥᱮᱴᱮᱨ ᱟᱠᱟᱱ ᱟᱨᱦᱚᱸ ᱥᱮᱸᱜᱮᱞ ᱨᱮᱱ ᱟᱭᱢᱟ ᱰᱷᱮᱨ ᱠᱚᱨᱛᱟ ᱫᱷᱚᱨᱛᱟ, ᱟᱵᱚ ᱛᱟᱞᱟᱨᱮ ᱥᱮᱴᱮᱨ ᱟᱠᱟᱱ ᱡᱷᱟᱹᱞ ᱡᱷᱟᱹᱞ ᱠᱷᱚᱡ ᱜᱚᱜᱚ ᱵᱟᱵᱟ ᱵᱚᱭᱦᱟ ᱢᱤᱥᱨᱟ ᱟᱨ ᱯᱮᱲᱟ ᱵᱚᱭᱦᱟ ᱠᱚ ᱟᱨ ᱯᱨᱚᱥᱟᱥᱚᱱ ᱠᱷᱚᱡ ᱠᱚ ᱦᱮᱡ ᱟᱠᱟᱱ ᱡᱚᱛᱚ ᱦᱚᱲ ᱜᱮ ᱢᱟᱱᱚᱛ ᱡᱚᱦᱟᱨ᱾ ᱤᱧ ᱫᱚ ᱱᱚᱣᱟᱧ ᱵᱩᱡᱷᱟᱹᱣ ᱮᱫᱟ, ᱛᱤᱦᱤᱧ 22 ᱰᱤᱥᱮᱢᱵᱚᱨ ᱦᱟᱥᱟ ᱵᱷᱟᱥᱟ ᱫᱤᱵᱚᱥ ᱠᱟᱱ ᱛᱟᱵᱚᱱᱟ, ᱠᱤᱱᱛᱩ ᱡᱚᱛᱚ ᱦᱚᱲ ᱨᱟᱹᱥᱠᱟᱹ ᱵᱟᱵᱚᱱ ᱵᱩᱡᱷᱟᱹᱣ ᱮᱫᱟ᱾ ᱡᱟᱹᱱᱤᱡ ᱵᱷᱟᱥᱟ ᱪᱮᱫ ᱠᱟᱱ ᱛᱟᱵᱚᱱᱟ ᱟᱨ ᱦᱟᱥᱟ ᱪᱮᱫ ᱠᱟᱱ ᱛᱟᱵᱚᱱᱟ, ᱚᱱᱟ ᱨᱮᱱᱟᱜ ᱫᱩᱞᱟᱹᱲ ᱠᱚᱢ ᱢᱟᱹᱪᱷᱤ ᱜᱮ ᱛᱟᱵᱚᱱᱟ ᱡᱟᱹᱱᱤᱡ᱾ ᱪᱮᱫᱟᱜ ᱡᱮ ᱦᱟᱥᱟ ᱵᱷᱟᱥᱟ ᱫᱤᱱ ᱫᱚ ᱟᱹᱰᱤ ᱢᱟᱨᱟᱝ, ᱡᱮᱨᱚᱠᱚᱢ ᱜᱚᱢᱠᱮ ᱞᱟᱹᱭ ᱠᱮᱫᱟ, ᱵᱤᱡᱚᱭ ᱫᱤᱵᱚᱥ ᱠᱟᱱ ᱛᱟᱵᱚᱱᱟ᱾ ᱵᱤᱡᱚᱭ ᱫᱤᱵᱚᱥ ᱟᱹᱰᱤ ᱢᱟᱨᱟᱝ ᱢᱤᱫᱴᱮᱡ ᱡᱤᱛᱠᱟᱹᱨ ᱠᱟᱱ ᱛᱟᱵᱚᱱᱟ᱾ ᱚᱱᱟ ᱞᱮᱠᱟᱛᱮ ᱴᱩᱴᱤᱜᱷᱟᱴᱟ ᱨᱮᱱ ᱠᱚᱲᱟ ᱠᱚ ᱟᱨ ᱢᱤᱫ ᱵᱟᱨ ᱥᱟᱵ ᱥᱟᱯᱲᱟᱣ ᱠᱚ, ᱩᱱᱠᱩᱧ ᱥᱟᱨᱦᱟᱣ ᱠᱚᱣᱟ᱾ ᱱᱚᱣᱟ ᱯᱨᱳᱜᱨᱟᱢ ᱥᱟᱵ ᱥᱟᱯᱲᱟᱣ ᱨᱮ ᱟᱹᱰᱤ ᱢᱚᱱ ᱚᱱᱛᱚᱨ ᱛᱮᱠᱚ ᱪᱷᱩᱴᱟᱹᱣ ᱞᱮᱱᱟ ᱟᱨ ᱠᱚ ᱡᱟᱣᱨᱟ ᱟᱠᱟᱫ ᱵᱚᱱᱟ᱾ ᱟᱫᱚᱧ ᱢᱮᱱ ᱠᱮᱭᱟ, ᱵᱷᱟᱥᱟ ᱢᱟ ᱡᱚᱛᱚ ᱦᱚᱲᱟᱜ ᱠᱟᱱ ᱛᱟᱵᱚᱱ, ᱵᱷᱟᱥᱟ ᱢᱟ ᱫᱤᱠᱩ ᱦᱚᱸ ᱵᱷᱟᱥᱟ ᱠᱟᱱ ᱛᱟᱠᱚᱣᱟ, ᱟᱨᱦᱚᱸ ᱮᱴᱟᱜ ᱮᱴᱟᱜ ᱠᱚᱣᱟᱜ ᱦᱚᱸ ᱵᱷᱟᱥᱟ ᱠᱟᱱ ᱜᱮᱭᱟ᱾ ᱵᱷᱟᱥᱟ ᱠᱤᱱᱛᱩ ᱡᱤᱱᱤᱥ ᱛᱮ ᱵᱩᱡᱷᱟᱹᱣ ᱦᱩᱭᱩᱜ ᱛᱟᱵᱚᱱᱟ᱾ ᱛᱮᱦᱮᱧᱟᱜ ᱫᱤᱱ ᱟᱵᱚᱣᱟᱜ ᱥᱟᱱᱛᱟᱞᱤ ᱵᱷᱟᱥᱟ ᱡᱮ 2003 ᱥᱟᱞ ᱨᱮ 22 ᱰᱤᱥᱮᱢᱵᱚᱨ ᱨᱮ ᱮᱠ ᱥᱤᱰᱩᱞ ᱠᱟᱱ ᱛᱟᱵᱚᱱᱟ, ᱢᱟᱱᱮ ᱥᱚᱨᱠᱟᱨ ᱠᱷᱚᱡ ᱢᱟᱱᱚᱛ ᱮ ᱧᱟᱢ ᱟᱠᱟᱫ ᱛᱟᱵᱚᱱᱟ, ᱚᱱᱟ ᱫᱤᱱ ᱠᱟᱱ ᱛᱟᱵᱚᱱᱟ᱾ ᱟᱨ ᱱᱚᱜᱼᱚᱭ ᱦᱟᱥᱟ ᱵᱚᱱ ᱢᱮᱱᱮᱫ, ᱢᱟᱛᱨᱤ ᱵᱷᱩᱢᱤ ᱵᱚᱱ ᱢᱮᱱᱮᱫ, ᱚᱱᱟ ᱫᱚ ᱢᱤᱫᱴᱮᱡ ᱠᱟᱹᱱᱩᱱ, ᱡᱮᱨᱚᱠᱚᱢ 1855 ᱮ ᱞᱟᱹᱭ ᱠᱮᱫᱟ, ᱩᱱᱨᱮ ᱡᱤᱛᱠᱟᱹᱨ ᱠᱟᱱ ᱛᱟᱵᱚᱱᱟ᱾ ᱟᱫᱚ ᱮᱱ ᱨᱮᱦᱚᱸ ᱟᱵᱚ ᱱᱚᱣᱟ ᱥᱟᱵ ᱥᱟᱯᱲᱟᱣ ᱨᱮ ᱞᱟᱦᱟ ᱠᱷᱚᱱ ᱪᱮᱫᱟᱜ ᱵᱟᱹᱱᱩᱜ ᱛᱟᱵᱚᱱᱟ? ᱠᱟᱨᱚᱱ ᱟᱵᱚ ᱛᱟᱞᱟᱨᱮ ᱟᱭᱢᱟ ᱰᱷᱮᱨ ᱥᱚᱝᱜᱚᱴᱷᱚᱱ ᱢᱮᱱᱟᱜ ᱠᱚ ᱛᱟᱵᱚᱱᱟ᱾ ᱥᱮᱸᱜᱮᱞ ᱚᱵᱷᱤᱡᱟᱱ ᱫᱚ ᱪᱮᱫᱟᱜ ᱮ ᱠᱚᱨᱟᱣᱟ? ᱟᱨᱦᱚᱸ ᱮᱴᱟᱜ ᱮᱴᱟᱜ ᱥᱚᱝᱜᱚᱴᱷᱚᱱ ᱢᱮᱱᱟᱜ ᱠᱚᱣᱟ, ᱩᱱᱠᱩ ᱪᱮᱫᱟᱜ ᱵᱟᱠᱚ ᱠᱚᱨᱟᱣ ᱮᱫᱟ? ᱩᱱᱠᱩ ᱞᱟᱹᱜᱤᱫ ᱫᱚ ᱠᱤ ᱵᱷᱟᱥᱟ ᱵᱟᱝ ᱠᱟᱱᱟ? ᱡᱚᱛᱚ ᱦᱚᱲᱟᱜ ᱠᱟᱱ ᱜᱮᱭᱟ᱾ ᱟᱫᱚ ᱡᱚᱛᱚ ᱦᱚᱲ ᱚᱱᱠᱟ ᱚᱱᱛᱚᱨ ᱛᱮ ᱥᱮ ᱚᱱᱠᱟ ᱢᱮᱱ ᱡᱚᱝᱟᱜ ᱛᱮ ᱚᱱᱟ ᱯᱚᱫᱚᱠᱷᱮᱯ ᱵᱟᱠᱚ ᱥᱟᱵ ᱥᱟᱯᱲᱟᱣ ᱠᱟᱜᱼᱟ᱾ ᱚᱱᱟ ᱚᱱᱠᱟᱛᱮ ᱩᱱᱠᱩ ᱠᱚ ᱥᱟᱵ ᱥᱟᱯᱲᱟᱣ ᱞᱮᱠᱷᱟᱡ ᱟᱨᱦᱚᱸ ᱡᱟᱠ ᱡᱚᱢᱚᱠ ᱦᱩᱭᱩᱜ ᱛᱟᱵᱚᱱᱟ᱾ ᱤᱱᱟᱹ ᱛᱟᱭᱚᱢ ᱤᱧ ᱢᱮᱱ ᱠᱮᱭᱟ, ᱱᱚᱜᱼᱚᱭ ᱟᱵᱚ ᱛᱟᱞᱟᱨᱮ ᱱᱤᱭᱟᱹ ᱪᱟᱠᱩᱞᱤᱭᱟᱹ ᱵᱞᱚᱠ ᱨᱮᱜᱮ ᱟᱭᱢᱟ ᱞᱮᱠᱟᱱ ᱚᱞᱚᱜ ᱯᱟᱲᱦᱟᱜ ᱠᱚᱲᱟ ᱠᱩᱲᱤ ᱠᱚ ᱢᱮᱱᱟᱜ ᱠᱚᱣᱟ, ᱥᱮ ᱢᱟᱥᱴᱟᱨ ᱠᱚ ᱢᱮᱱᱟᱜ ᱠᱚᱣᱟ, ᱪᱟᱹᱠᱨᱤ ᱡᱤᱵᱤ ᱢᱮᱱᱟᱜ ᱠᱚᱣᱟ, ᱩᱱᱠᱩ ᱦᱚᱭᱮ ᱢᱤᱫ ᱵᱟᱨ ᱞᱟᱦᱟ ᱥᱮᱫ ᱛᱟᱲᱟᱢ ᱞᱟᱹᱜᱤᱫ ᱟᱵᱚ ᱡᱮ ᱠᱚ ᱟᱹᱭᱩᱨ ᱵᱚᱱᱟ ᱥᱮ ᱠᱚ ᱞᱟᱹᱭ ᱵᱟᱲᱟᱭ ᱵᱚᱱᱟ, ᱚᱠᱚᱭ ᱟᱹᱭᱩᱨ ᱵᱚᱱᱟ, ᱚᱱᱟ ᱛᱟᱞᱟᱛᱮ ᱟᱵᱚ ᱵᱟᱰᱟᱭ ᱛᱟᱦᱮᱱ ᱛᱟᱵᱚᱱᱟ᱾ ᱟᱨ ᱚᱱᱟ ᱞᱮᱠᱟᱛᱮ ᱡᱟᱦᱟᱱᱟᱜ ᱜᱮᱵᱚᱱ ᱠᱚᱨᱟᱣ ᱫᱟᱲᱮᱭᱟᱜᱼᱟ᱾ ᱥᱤᱠᱠᱷᱚᱠ ᱠᱤ ᱟᱵᱚ ᱛᱟᱞᱟᱨᱮᱱ ᱥᱠᱩᱞ ᱥᱤᱠᱠᱷᱚᱠ ᱠᱤ ᱵᱟᱹᱱᱩᱜ ᱠᱚᱣᱟ? ᱩᱱᱠᱩ ᱦᱚᱸ ᱱᱚᱣᱟ ᱢᱟᱛᱨᱤ ᱵᱷᱟᱥᱟ, ᱢᱟᱛᱨᱤ ᱵᱷᱩᱢᱤ ᱫᱚᱠᱚ ᱯᱟᱞᱚᱱ ᱫᱟᱲᱮ ᱠᱮᱭᱟ ᱥᱠᱩᱞ ᱢᱟᱫᱽᱫᱷᱚᱢ ᱛᱮ᱾ ᱤᱱᱟᱹ ᱛᱟᱭᱚᱢ ᱛᱮ ᱟᱨᱦᱚᱸ ᱢᱟᱹᱡᱷᱤ ᱵᱟᱵᱟ ᱠᱚ ᱢᱮᱱᱟᱜ ᱛᱟᱵᱚᱱᱟ ᱟᱹᱛᱩ ᱟᱹᱛᱩ ᱨᱮ, ᱩᱱᱠᱩ ᱦᱚᱸᱠᱚ ᱢᱮᱱ ᱠᱮᱭᱟ ᱴᱚᱞᱟ ᱯᱟᱲᱟ ᱨᱮ ᱫᱩᱲᱩᱵ ᱠᱟᱛᱮ ᱡᱮ ᱢᱟᱛᱨᱤ ᱵᱷᱩᱢᱤ ᱥᱮ ᱢᱟᱛᱨᱤ ᱵᱷᱟᱥᱟ ᱞᱟᱹᱜᱤᱫ ᱪᱮᱫ ᱵᱚᱱ ᱪᱤᱠᱟ ᱠᱮᱭᱟ? ᱩᱱᱠᱩ ᱦᱚᱸ ᱫᱩᱲᱩᱵ ᱵᱤᱪᱟᱹᱨ ᱠᱟᱛᱮ ᱠᱚ ᱞᱟᱹᱭ ᱥᱚᱫᱚᱨ ᱠᱮᱵᱚᱱᱟ᱾ ᱢᱟᱛᱨᱤ ᱵᱷᱟᱥᱟ, ᱢᱟᱛᱨᱤ ᱵᱷᱩᱢᱤ ᱥᱮ ᱦᱟᱥᱟ ᱞᱟᱹᱜᱤᱫ ᱪᱮᱫ ᱞᱮᱠᱟᱛᱮ ᱡᱩᱢᱤᱫᱚᱜ ᱦᱩᱭᱩᱜ ᱛᱟᱵᱚᱱᱟ, ᱢᱟᱛᱨᱤ ᱵᱷᱟᱥᱟ ᱞᱟᱹᱜᱤᱫ ᱪᱮᱫ ᱞᱮᱠᱟᱛᱮ ᱡᱩᱢᱤᱫᱚᱜ ᱦᱩᱭᱩᱜ ᱛᱟᱵᱚᱱᱟ᱾ ᱟᱵᱚ ᱜᱮ ᱡᱩᱢᱤᱫ ᱛᱟᱞᱟᱛᱮ, ᱫᱩᱞᱟᱹᱲ ᱛᱟᱞᱟᱛᱮ ᱟᱵᱚ ᱡᱩᱫᱤ ᱵᱟᱵᱚᱱ ᱥᱚᱫᱚᱨᱟ, ᱵᱟᱵᱚᱱ ᱡᱩᱢᱤᱫ ᱠᱚᱣᱟ, ᱟᱵᱚ ᱛᱟᱞᱟᱛᱮ ᱚᱥᱤᱠᱠᱷᱤᱛᱚ ᱦᱚᱲ ᱞᱮᱠᱟᱜᱮ, ᱟᱵᱚ ᱵᱟᱝ ᱵᱟᱰᱟᱭ ᱞᱮᱠᱟ ᱛᱮᱜᱮ ᱵᱚᱱ ᱛᱟᱦᱮᱱᱟ᱾ ᱵᱟᱠᱷᱟᱡ ᱡᱮᱨᱚᱠᱚᱢ ᱥᱤᱫᱩ ᱢᱩᱨᱢᱩ ᱟᱨ ᱛᱤᱞᱠᱟᱹ ᱢᱟᱹᱡᱷᱤ, ᱟᱨᱦᱚᱸ ᱮᱢᱟᱱ ᱛᱮ ᱱᱚᱛᱮ ᱟᱵᱚᱨᱮᱱ ᱯᱷᱟᱭᱴᱟᱨ ᱠᱚ ᱛᱟᱦᱮᱸ ᱞᱮᱱᱟ, ᱟᱨᱦᱚᱸ ᱟᱵᱚᱨᱮᱱ ᱞᱟᱹᱴᱩ ᱞᱟᱹᱴᱩ ᱟᱹᱭᱩᱨ ᱠᱚ, ᱡᱮᱢᱚᱱ ᱨᱟᱡᱽᱱᱤᱛᱤᱵᱤᱫ ᱠᱚ ᱛᱟᱦᱮᱸ ᱞᱮᱱᱟ, ᱩᱱᱠᱩ ᱠᱚᱦᱚᱸ ᱠᱚ ᱞᱟᱹᱭ ᱫᱟᱲᱮ ᱠᱮᱵᱚᱱᱟ ᱡᱮ ᱱᱚᱜᱼᱚᱭ ᱟᱵᱚ ᱛᱟᱞᱟᱨᱮ ᱡᱮ ᱟᱵᱚ ᱵᱟᱝ ᱵᱟᱰᱟᱭ ᱢᱮᱱᱟᱜ ᱛᱟᱵᱚᱱ, ᱚᱱᱟ ᱠᱚᱵᱚᱱ ᱞᱟᱹᱭ ᱥᱤᱠᱷᱱᱟᱹᱛ ᱠᱚᱣᱟ᱾ ᱫᱤᱠᱩ ᱫᱚᱠᱚ ᱵᱟᱲᱟᱭᱟ ᱟᱠᱚᱣᱟᱜ ᱡᱤᱱᱤᱥ, ᱟᱠᱚ ᱛᱮ ᱵᱟᱠᱚ ᱠᱚᱨᱟᱣ ᱠᱷᱟᱡ ᱫᱚ ᱟᱠᱚ ᱪᱤᱠᱟ ᱠᱚᱣᱟ? ᱩᱱᱠᱩ ᱠᱚ ᱵᱟᱲᱟᱭ ᱜᱮ ᱛᱟᱵᱚᱱᱟ ᱟᱠᱚᱣᱟᱜ ᱡᱤᱱᱤᱥ᱾ ᱟᱠᱚ ᱛᱮ ᱡᱩᱫᱤ ᱟᱢ ᱛᱮ ᱟᱢ ᱵᱟᱢ ᱰᱟᱹᱵᱽᱨᱟᱹᱜᱼᱟ, ᱵᱟᱢ ᱥᱟᱯᱲᱟᱜᱼᱟ, ᱛᱚ ᱚᱠᱚᱭ ᱥᱟᱯᱲᱟᱣ ᱠᱟᱢᱟ, ᱚᱠᱚᱭ ᱰᱟᱹᱵᱽᱨᱟᱹ ᱠᱟᱢᱟ? ᱮᱴᱟᱜ ᱡᱟᱹᱛᱤ ᱫᱚ ᱟᱢ ᱰᱟᱹᱵᱽᱨᱟᱹ ᱢᱮ ᱫᱚ ᱵᱟᱭ ᱦᱤᱡᱩᱜᱼᱟ᱾ ᱟᱢ ᱡᱟᱹᱛᱤ ᱜᱮ, ᱟᱢ ᱡᱟᱹᱛᱤ, ᱟᱢ ᱚᱲᱟᱜ ᱨᱮᱱ ᱜᱮ ᱟᱢ ᱜᱮ ᱞᱟᱹᱭ ᱥᱤᱠᱷᱱᱟᱹᱛᱟᱭ ᱢᱮ, ᱮᱫᱟ ᱵᱟᱹᱵᱩ, ᱮᱫᱟ ᱢᱟᱹᱭ, ᱰᱟᱹᱵᱽᱨᱟᱹ ᱥᱟᱯᱲᱟᱜ ᱟᱵᱚᱱ᱾ ᱚᱱᱠᱟ ᱛᱮᱜᱮ ᱟᱵᱚᱣᱟᱜ ᱥᱚᱢᱟᱡᱽ, ᱟᱵᱚᱣᱟᱜ ᱟᱹᱛᱩ ᱯᱟᱲᱟ, ᱜᱨᱟᱢ ᱜᱚᱸᱡᱽ, ᱚᱱᱠᱟ ᱛᱮᱜᱮ ᱵᱚᱱ ᱦᱟᱨᱟ ᱵᱩᱨᱩᱭᱟ, ᱞᱟᱦᱟ ᱛᱮᱵᱚᱱ ᱥᱤᱠᱷᱱᱟᱹᱛ ᱠᱚᱣᱟ ᱟᱨ ᱵᱚᱱ ᱞᱟᱹᱭ ᱵᱩᱡᱷᱟᱹᱣ ᱠᱚᱣᱟ᱾ ᱟᱨ ᱠᱷᱟᱴᱚ ᱢᱟᱪᱷᱟ ᱛᱤᱧ ᱞᱟᱹᱭᱫᱟ, ᱟᱵᱚ ᱱᱚᱜᱼᱚᱭ ᱥᱮᱸᱜᱮᱞ ᱚᱵᱷᱤᱡᱟᱱ ᱨᱮ ᱢᱮᱱᱟᱜ ᱵᱚᱱ, ᱥᱮ ᱟᱨᱦᱚᱸ ᱮᱴᱟᱜ ᱠᱚ ᱥᱚᱝᱜᱚᱴᱷᱚᱱ, ᱚᱱᱠᱟᱜᱮ ᱡᱟᱛᱮ ᱵᱚᱱ ᱡᱩᱢᱤᱫᱚᱜ ᱟᱨ ᱟᱵᱚᱣᱟᱜ ᱡᱩᱢᱤ ᱵᱚᱱ ᱵᱟᱧᱪᱟᱣ᱾ ᱡᱩᱢᱤ ᱵᱟᱧᱪᱟᱣ ᱨᱮ ᱟᱢᱮᱢ ᱮᱴᱠᱮᱴᱚᱬᱮᱭᱮᱱᱟ, ᱫᱟᱹᱲ ᱥᱩᱨᱩᱜ ᱢᱮ᱾ ᱟᱢ ᱴᱷᱮᱡ ᱫᱚ ᱰᱟᱠᱛᱚᱨ ᱫᱚ ᱵᱟᱭ ᱫᱟᱹᱲ ᱧᱤᱨ ᱵᱟᱲᱟᱭᱟ, ᱧᱤᱨ ᱵᱟᱲᱟᱭ ᱜᱮᱭᱟᱭ, ᱠᱤᱱᱛᱩ ᱨᱩᱣᱟᱹ ᱫᱚ ᱵᱟᱭ ᱵᱟᱲᱟᱭ ᱛᱟᱢᱟ᱾ ᱟᱢ ᱞᱟᱹᱭᱟᱭ ᱢᱮ, ᱛᱟᱨᱯᱚᱨᱮ ᱜᱮ ᱨᱟᱱ ᱢᱮᱭᱟ᱾ ᱥᱮᱸᱜᱮᱞ ᱚᱵᱷᱤᱡᱟᱱ ᱦᱚᱸ ᱚᱱᱠᱟ ᱜᱮ, ᱵᱟᱲᱟᱭ ᱜᱮᱭᱟ ᱠᱚ ᱡᱮ ᱡᱩᱢᱤ ᱵᱟᱧᱪᱟᱣ ᱨᱮ ᱠᱟᱹᱢᱤ ᱢᱮᱱᱟᱜ ᱠᱚᱣᱟ, ᱥᱮ ᱟᱵᱚ ᱠᱚᱨᱮᱱ ᱡᱩᱢᱤ ᱨᱚᱠᱠᱷᱚᱠ ᱠᱚ ᱢᱮᱱᱟᱜ ᱠᱚᱣᱟ, ᱡᱩᱢᱤ ᱵᱟᱧᱪᱟᱣ ᱨᱮᱱ ᱰᱟᱠᱛᱚᱨ ᱠᱟᱱᱟ ᱠᱚ᱾ ᱟᱫᱚ ᱰᱟᱠᱛᱚᱨ ᱴᱷᱮᱡ ᱟᱢ ᱵᱟᱢ ᱪᱟᱞᱟᱜᱼᱟ, ᱟᱢ ᱪᱤᱠᱟᱛᱮᱢ ᱨᱟᱱ ᱦᱚᱪᱚᱜᱼᱟ? ᱚᱱᱠᱟᱜᱮ ᱟᱵᱚᱨᱮᱱ ᱢᱟᱥᱴᱟᱨ ᱠᱚᱦᱚᱸ ᱢᱮᱱᱟᱜ ᱠᱚᱣᱟ, ᱢᱟᱥᱴᱟᱨ ᱠᱚᱴᱷᱮᱡ ᱦᱚᱸ ᱟᱵᱚ ᱞᱟᱹᱭ ᱥᱚᱫᱚᱨ ᱦᱩᱭᱩᱜ ᱛᱟᱢᱟ, ᱢᱟᱥᱴᱟᱨ ᱤᱧ ᱯᱟᱲᱦᱟᱣ, ᱥᱮ ᱟᱵᱚ ᱟᱹᱛᱩ ᱛᱟᱞᱟᱨᱮ ᱢᱟᱥᱴᱟᱨ ᱠᱚᱦᱚᱸ ᱫᱚᱨᱠᱟᱨᱟ, ᱥᱠᱩᱞ ᱫᱚᱨᱠᱟᱨᱟ᱾ ᱤᱱᱟᱹ ᱛᱟᱭᱚᱢ ᱨᱮ ᱢᱩᱪᱟᱹᱫ ᱨᱮ ᱨᱚᱲᱤᱧ ᱢᱮᱱᱫᱟ ᱡᱮ ᱱᱚᱜᱼᱚᱭ ᱟᱵᱚ ᱯᱚᱪᱷᱤᱢ ᱵᱚᱝᱜᱚ ᱥᱚᱨᱠᱟᱨ BAY ᱢᱟᱱᱮ ᱵᱟᱝᱞᱟ ᱟᱵᱟᱥ ᱡᱳᱡᱚᱱᱟᱭ ᱮᱢ ᱠᱟᱣᱟᱫ ᱵᱚᱱ, ᱡᱚᱛᱚ ᱦᱚᱲ ᱜᱮ ᱡᱟᱹᱱᱤᱡ ᱵᱚᱱ ᱵᱟᱲᱟᱭ ᱜᱮᱭᱟ, ᱞᱤᱥᱴ ᱦᱮᱡ ᱠᱟᱱᱟ᱾ ᱡᱮᱢᱚᱱ ᱢᱤᱫᱴᱮᱡ ᱫᱚ ᱥᱮᱝᱥᱚᱱ ᱞᱤᱥᱴ, ᱥᱮᱝᱥᱚᱱ ᱞᱤᱥᱴ ᱫᱚ ᱱᱤᱭᱟᱹ ᱠᱚᱭᱮᱠ ᱢᱟᱥ ᱥᱮ ᱠᱚᱭᱮᱠ ᱫᱤᱱ ᱵᱷᱤᱛᱨᱤ ᱛᱮᱠᱚ ᱮᱢᱟ ᱠᱚᱣᱟ᱾ ᱤᱱᱟᱹ ᱛᱟᱭᱚᱢ PWYL list ᱢᱮᱱᱟᱜᱼᱟ, ᱤᱱᱟᱹ ᱛᱟᱭᱚᱢ ᱨᱮ ᱩᱱᱠᱩ ᱠᱚ ᱮᱢᱟ ᱠᱚᱣᱟ᱾ ᱤᱱᱟᱹ ᱛᱟᱭᱚᱢ ᱨᱮ ᱟᱨᱦᱚᱸ ᱚᱠᱚᱭ ᱠᱚ ᱪᱷᱩᱴ ᱠᱟᱱᱟ, ᱩᱱᱠᱩ ᱠᱚ ᱴᱟᱹᱢᱰᱟᱹᱣ ᱧᱟᱢ ᱠᱟᱛᱮ, ᱧᱮᱞ ᱩᱨᱩᱢ ᱠᱟᱛᱮ, ᱩᱱᱠᱩ ᱦᱚᱸᱠᱚ ᱮᱢᱟ ᱠᱚ ᱨᱮᱱᱟᱜ ᱜᱚᱴᱟ ᱢᱮᱱᱟᱜᱼᱟ᱾ ᱟᱫᱚ ᱥᱚᱢᱚᱭ ᱠᱷᱟᱴᱚ ᱜᱮᱭᱟ, ᱚᱱᱟ ᱞᱟᱹᱜᱤᱫ ᱛᱮ ᱢᱟ ᱱᱮᱰᱮ ᱜᱮᱞᱤᱧ ᱢᱩᱪᱟᱹᱫ ᱠᱮᱫᱟ᱾ ᱡᱚᱛᱚ ᱦᱚᱲ ᱜᱮ ᱥᱟᱨᱦᱟᱣ᱾ ᱨᱚᱲ ᱢᱚᱡᱽ ᱛᱮᱫᱚ ᱵᱟᱝ᱾ ᱥᱚᱢᱚᱭ ᱵᱟᱹᱱᱩᱜᱼᱟ ᱟᱨ ᱞᱟᱹᱭ ᱵᱮᱱ ᱠᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱢᱚᱱᱳᱡᱽ ᱢᱩᱨᱢᱩ ᱜᱚᱢᱠᱮ ᱯᱟᱨᱜᱟᱱᱟ ᱠᱟᱛᱷᱟᱭ ᱫᱚᱦᱚ ᱠᱮᱫᱟ᱾ ᱤᱱᱟᱹ ᱛᱟᱭᱚᱢ ᱱᱤᱛᱚᱜ ᱟᱵᱚ ᱩᱛᱛᱚᱨ ᱫᱤᱱᱟᱡᱽᱯᱩᱨ ᱡᱮᱞᱟ ᱯᱨᱮᱥᱤᱰᱮᱱᱴ ᱢᱟᱱᱚᱛᱟᱱ ᱥᱩᱠᱞᱟᱞ ᱢᱩᱨᱢᱩ ᱜᱚᱢᱠᱮ ᱢᱤᱫ ᱵᱟᱨ ᱠᱟᱛᱷᱟ ᱠᱷᱟᱴᱚ ᱢᱟᱪᱷᱟᱛᱮ ᱫᱚᱦᱚᱭ ᱛᱟᱵᱚᱱᱟ᱾ ᱛᱮᱦᱮᱧ 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ᱾ ᱱᱚᱣᱟ ᱦᱟᱨᱢᱟ ᱟᱹᱫᱤᱵᱟᱹᱥᱤ ᱯᱨᱤ ᱯᱨᱟᱛᱷᱚᱢᱤᱠ ᱵᱤᱫᱽᱫᱟᱞᱚᱭ ᱥᱮ ᱱᱚᱣᱟ ᱠᱩᱴᱤᱠᱟᱴᱟ ᱱᱚᱣᱟ ᱥᱠᱩᱞ ᱰᱟᱹᱦᱤ ᱨᱮ ᱵᱚ ᱥᱮᱴᱮᱨ ᱟᱠᱟᱱ ᱜᱚᱜᱚ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱢᱟᱹᱭ ᱠᱚ, ᱫᱟᱹᱭ ᱠᱚ, ᱟᱨ ᱚᱱᱟ ᱥᱟᱶᱛᱮ ᱱᱚᱣᱟ ᱢᱚᱧᱪ ᱨᱮ ᱥᱮᱴᱮᱨ ᱟᱠᱟᱱ ᱥᱟᱶᱛᱮ ᱥᱮᱸᱜᱮᱞ ᱚᱵᱷᱤᱡᱟᱱ ᱨᱮᱱ ᱥᱟᱱᱟᱢ ᱢᱟᱹᱱᱟᱱ ᱜᱚᱢᱠᱮ ᱠᱚ, ᱤᱧ ᱯᱟᱦᱴᱟ ᱥᱮᱫ ᱠᱷᱚᱱ ᱜᱩᱱᱢᱟᱱ ᱡᱚᱦᱟᱨ ᱤᱧ ᱪᱟᱞ ᱟᱵᱚᱱ ᱠᱟᱱᱟ᱾ ᱟᱫᱚ ᱜᱚᱢᱠᱮ ᱠᱚᱴᱷᱮᱱ ᱟᱵᱚ ᱵᱚ ᱟᱸᱡᱚᱢ ᱠᱮᱫᱟ, 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱨᱮᱭᱟᱜ ᱠᱟᱹᱡ ᱱᱟᱜᱟᱢ ᱠᱟᱛᱷᱟ ᱠᱚ᱾ ᱟᱫᱚ ᱛᱷᱚᱲᱟ ᱤᱧ ᱱᱟᱥᱮᱭᱟᱜ ᱤᱧ ᱞᱟᱹᱭ ᱟᱸᱡᱚᱢ ᱟᱵᱚᱱ ᱠᱟᱱᱟ᱾ ᱟᱵᱚ ᱥᱟᱱᱟᱢ ᱠᱚᱜᱮ ᱵᱚᱱ ᱵᱟᱰᱟᱭᱟ, 30 ᱡᱩᱱ, 30 ᱡᱩᱱ ᱥᱤᱫᱩ ᱢᱩᱨᱢᱩᱣᱟᱜ ᱟᱹᱭᱩᱨ ᱛᱮ ᱯᱩᱨᱟᱹ ᱥᱟᱱᱛᱟᱲ ᱯᱟᱨᱜᱟᱱᱟ ᱨᱮᱱ ᱡᱟᱦᱟᱸ ᱫᱚ ᱥᱟᱱᱛᱟᱲ ᱠᱚ ᱵᱷᱚᱜᱽᱱᱟᱰᱤ ᱨᱮᱭᱟᱜ ᱡᱟᱦᱮᱨ ᱨᱮ ᱚᱸᱰᱮ ᱡᱟᱣᱨᱟ ᱠᱟᱛᱮ ᱦᱩᱞ ᱠᱚ ᱥᱟᱞᱜᱟᱣ ᱞᱮᱫᱟ ᱟᱨ ᱚᱱᱟ ᱨᱮᱭᱟᱜ ᱠᱩᱲᱟᱹᱭ 22 ᱰᱤᱥᱮᱢᱵᱚᱨ ᱨᱮᱠᱚ ᱧᱟᱢ ᱞᱮᱫᱟ᱾ ᱢᱟᱱᱮ ᱞᱟᱹᱲᱦᱟᱹᱭ ᱮᱱᱟ ᱠᱚ ᱜᱟᱴᱢᱟᱨ, 22 ᱰᱤᱥᱮᱢᱵᱚᱨ ᱨᱮᱠᱚ ᱧᱟᱢ ᱠᱮᱫᱟ᱾ ᱟᱨ ᱱᱚᱜᱼᱚᱭ ᱵᱷᱟᱥᱟ, ᱱᱚᱣᱟ ᱵᱷᱟᱥᱟ ᱦᱚᱸ ᱥᱟᱞᱠᱷᱟᱱ ᱢᱩᱨᱢᱩ ᱟᱹᱭᱩᱨ ᱛᱮ ᱩᱱᱤ 1980 ᱠᱷᱚᱱᱮ ᱱᱚᱣᱟ ᱞᱟᱲᱟᱣ ᱨᱮ ᱮᱦᱚᱵ ᱞᱮᱱᱟ᱾ 1980 ᱠᱷᱚᱱ ᱟᱭᱟᱜ ᱦᱚᱲᱢᱚ ᱩᱢᱮᱨ ᱡᱩᱣᱟᱹᱱ ᱜᱮ ᱛᱟᱦᱮᱸ ᱠᱟᱱ ᱛᱟᱭᱟ, ᱩᱱ ᱚᱠᱛᱮ ᱠᱷᱚᱱ ᱞᱟᱹᱲᱦᱟᱹᱭ ᱞᱟᱹᱲᱦᱟᱹᱭ ᱛᱮ 2003 ᱨᱮᱭᱟᱜ 22 ᱰᱤᱥᱮᱢᱵᱚᱨ ᱨᱮ ᱡᱤᱛᱠᱟᱹᱨ ᱮᱱᱟ᱾ ᱟᱫᱚ ᱱᱚᱣᱟ ᱞᱟᱹᱲᱦᱟᱹᱭ ᱨᱮᱫᱚ ᱟᱹᱰᱤ ᱟᱭᱢᱟ ᱥᱟᱱᱛᱟᱲ ᱠᱚ ᱥᱚᱝᱜᱚᱴᱷᱚᱱ ᱠᱚ ᱜᱚᱲᱚ ᱛᱟᱦᱮᱸ ᱠᱟᱱ ᱛᱟᱠᱚᱣᱟ, ᱟᱨ ᱜᱚᱲᱚ ᱜᱚᱯᱚᱲᱚ ᱛᱟᱦᱮᱸ ᱠᱟᱱᱛᱮ ᱟᱵᱚᱣᱟᱜ ᱱᱚᱣᱟ ᱵᱟᱨᱭᱟ ᱡᱤᱛᱠᱟᱹᱨ ᱫᱚ ᱟᱹᱰᱤ ᱢᱟᱨᱟᱝ ᱵᱚ ᱧᱟᱢ ᱠᱮᱫᱟ ᱱᱚᱣᱟ ᱫᱷᱟᱹᱨᱛᱤ ᱡᱟᱠᱟᱛ ᱨᱮ᱾ ᱟᱫᱚ ᱱᱤᱛᱚᱜ ᱱᱚᱣᱟ ᱦᱟᱥᱟ ᱡᱤᱛᱠᱟᱹᱨ ᱠᱟᱛᱮ, ᱱᱤᱛ ᱱᱚᱣᱟ ᱦᱟᱥᱟ ᱡᱤᱛᱠᱟᱹᱨ ᱨᱮᱱᱟᱜ ᱥᱟᱱᱛᱟᱲ ᱯᱟᱨᱜᱟᱱᱟ ᱫᱤᱥᱚᱢ ᱠᱚ ᱧᱟᱢ ᱠᱮᱫᱟ᱾ ᱟᱨ 15 ᱱᱚᱵᱷᱮᱢᱵᱚᱨ 2000 ᱨᱮ ᱡᱷᱟᱲᱠᱷᱚᱸᱰ ᱫᱤᱥᱚᱢ ᱵᱚ ᱧᱟᱢ ᱠᱮᱫᱟ᱾ ᱟᱵᱚ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱡᱷᱟᱲᱠᱷᱚᱸᱰ ᱫᱤᱥᱚᱢ ᱵᱚ ᱧᱟᱢ ᱠᱮᱫᱟ᱾ ᱵᱷᱟᱥᱟ ᱵᱚ ᱡᱤᱛᱠᱟᱹᱨ ᱠᱮᱫᱟ 22 ᱰᱤᱥᱮᱢᱵᱚᱨ, ᱦᱟᱥᱟ ᱦᱚᱸᱵᱚ ᱡᱤᱛᱠᱟᱹᱨ ᱠᱮᱫᱟ 22 ᱰᱤᱥᱮᱢᱵᱚᱨ᱾ ᱠᱤᱱᱛᱩ ᱡᱤᱛᱠᱟᱹᱨ ᱦᱩᱭᱮᱱ ᱛᱟᱵᱚᱱᱟ ᱟᱵᱚᱣᱟᱜ ᱱᱚᱣᱟ ᱫᱚ 1855 ᱥᱟᱞ ᱨᱮ ᱦᱟᱥᱟ ᱟᱨ 22 ᱰᱤᱥᱮᱢᱵᱚᱨ 2003 ᱨᱮ ᱵᱷᱟᱥᱟ᱾ ᱛᱚ ᱱᱚᱣᱟ ᱦᱟᱥᱟ ᱵᱷᱟᱥᱟ ᱵᱟᱱᱟᱨ ᱡᱤᱛᱠᱟᱹᱨ ᱢᱟᱦᱟ ᱢᱟᱱᱟᱣ ᱛᱟᱵᱚᱱᱟ᱾ ᱟᱫᱚ ᱜᱚᱢᱠᱮ ᱟᱵᱚᱭ ᱞᱟᱹᱭᱟᱫ ᱵᱚᱱᱟ ᱱᱚᱣᱟ ᱞᱟᱦᱟᱨᱮ ᱡᱮ ᱵᱤᱡᱚᱭ ᱫᱤᱵᱚᱥ ᱫᱚ ᱚᱠᱟ ᱞᱮᱠᱟ ᱢᱟᱱᱟᱣ ᱦᱩᱭᱩᱜᱼᱟ ᱢᱮᱱᱛᱮ, ᱡᱮ ᱟᱵᱚᱣᱟᱜ ᱵᱤᱡᱚᱭ ᱫᱤᱵᱚᱥ ᱢᱟᱱᱟᱣ ᱧᱮᱞᱛᱮ, ᱟᱵᱚᱣᱟᱜ ᱵᱤᱡᱚᱭ ᱫᱤᱵᱚᱥ ᱢᱟᱱᱟᱣ ᱧᱮᱞᱛᱮ ᱥᱚᱨᱠᱟᱨ ᱡᱮᱱᱚ, ᱡᱮᱢᱚᱱ ᱵᱟᱝᱜᱟᱞ ᱥᱚᱨᱠᱟᱨ, ᱵᱤᱦᱟᱨ ᱥᱚᱨᱠᱟᱨ, ᱡᱷᱟᱲᱠᱷᱚᱸᱰ ᱥᱚᱨᱠᱟᱨ, ᱵᱷᱟᱨᱚᱛ ᱥᱚᱨᱠᱟᱨ ᱦᱚᱸ ᱡᱮᱱᱚᱭ ᱵᱚᱲᱦᱮᱜ ᱢᱟ ᱡᱮ ᱱᱚᱝᱠᱟ ᱵᱚ ᱢᱟᱱᱟᱣᱟ ᱱᱚᱣᱟ ᱡᱤᱛᱠᱟᱹᱨ ᱢᱟᱦᱟ, ᱡᱮ ᱯᱨᱚᱛᱮᱠ ᱟᱛᱳ ᱴᱚᱞᱟ ᱯᱟᱲᱟ ᱨᱮ ᱡᱮ ᱥᱟᱱᱛᱟᱲᱤ ᱛᱮ ᱚᱞ ᱯᱟᱲᱦᱟᱣ ᱮᱦᱚᱵᱚᱜ ᱢᱟ, ᱱᱚᱣᱟ ᱵᱷᱟᱥᱟ ᱛᱮ᱾ ᱟᱨ ᱟᱵᱚᱣᱟᱜ ᱚᱛ ᱦᱟᱥᱟ ᱵᱟᱧᱪᱟᱣ ᱨᱮᱭᱟᱜ ᱡᱟᱦᱟᱸ ᱟᱹᱱ ᱢᱮᱱᱟᱜᱼᱟ, ᱱᱚᱜᱼᱚᱭ ᱱᱚᱰᱮ ᱱᱚᱣᱟ ᱯᱮᱯᱟᱨ ᱠᱚᱵᱚ ᱧᱟᱢ ᱟᱠᱟᱫ ᱥᱮ ᱵᱟᱝ, ᱱᱚᱣᱟ ᱥᱮᱸᱜᱮᱞ ᱥᱟᱛᱴᱤ ᱫᱟᱹᱵᱤ ᱱᱚᱰᱮ ᱚᱞ ᱢᱮᱱᱟᱜᱼᱟ᱾ ᱱᱚᱣᱟ 4 ᱱᱚᱢᱵᱚᱨ ᱨᱮ ᱢᱮᱱᱟᱜᱼᱟ CNT SPT act. ᱱᱚᱣᱟ 4 ᱱᱚᱢᱵᱚᱨ ᱨᱮ ᱢᱮᱱᱟᱜᱼᱟ CNT SPT act. ᱱᱚᱣᱟ ᱟᱭᱤᱱ ᱫᱚ ᱟᱵᱚᱣᱟᱜ ᱚᱛ ᱦᱟᱥᱟ ᱵᱟᱧᱪᱟᱣ ᱨᱮᱭᱟᱜ ᱟᱭᱤᱱ ᱠᱟᱱᱟ᱾ ᱱᱚᱣᱟ ᱡᱮᱱᱚ ᱥᱚᱨᱠᱟᱨ ᱠᱮᱴᱮᱡ ᱛᱮ ᱞᱟᱹᱜᱩᱭ, ᱱᱚᱣᱟ ᱡᱮᱱᱚ ᱥᱚᱨᱠᱟᱨ ᱠᱮᱴᱮᱡ ᱛᱮ ᱞᱟᱹᱜᱩᱭ ᱢᱟ᱾ ᱠᱟᱨᱚᱱ ᱟᱵᱚ ᱡᱩᱢᱤᱫ ᱵᱟᱹᱱᱩᱜ ᱵᱚᱱ ᱛᱮ ᱱᱚᱣᱟ ᱠᱚ ᱟᱹᱨᱤ ᱵᱟᱠᱚ ᱞᱟᱹᱜᱩᱭᱮᱫᱟ᱾ ᱱᱤᱭᱟᱹ ᱠᱚᱨᱮ ᱟᱵᱚ ᱠᱚ ᱟᱹᱰᱤ ᱪᱮᱲᱮ ᱵᱚᱱᱟ᱾ ᱛᱚ ᱟᱵᱚᱣᱟᱜ ᱵᱷᱟᱥᱟ ᱦᱚᱸ ᱡᱤᱛᱠᱟᱹᱨ ᱠᱟᱱᱟ᱾ ᱱᱚᱣᱟ ᱵᱷᱟᱥᱟ ᱛᱮ ᱵᱟᱝᱜᱟᱞ ᱥᱚᱨᱠᱟᱨ ᱠᱮᱡᱤ ᱠᱷᱚᱱ ᱯᱤᱡᱤ ᱫᱷᱟᱹᱵᱤᱡ ᱚᱞᱚᱜ ᱯᱟᱲᱦᱟᱜ ᱮ ᱮᱦᱚᱵ ᱠᱮᱫᱟ᱾ ᱩᱲᱤᱥᱥᱟ ᱥᱚᱨᱠᱟᱨ ᱱᱤᱛᱚᱜ ᱢᱳᱦᱚᱱ ᱪᱚᱨᱚᱱ ᱢᱟᱹᱡᱷᱤ ᱢᱮᱱᱟᱭᱟ ᱚᱸᱰᱮᱱᱤᱡ ᱥᱤᱨᱟᱹ ᱢᱚᱱᱛᱨᱤ, ᱩᱱᱤ ᱦᱚᱸ ᱠᱮᱡᱤ ᱠᱷᱚᱱ ᱯᱤᱡᱤ ᱫᱷᱟᱹᱵᱤᱡ ᱥᱟᱱᱛᱟᱲᱤ ᱛᱮ ᱚᱞᱚᱜ ᱯᱟᱲᱦᱟᱜ ᱮ ᱮᱦᱚᱵ ᱠᱮᱫᱟ᱾ ᱟᱥᱟᱢ ᱥᱚᱨᱠᱟᱨ ᱵᱚ ᱵᱟᱰᱟᱭᱟ, ᱦᱚᱸᱜᱼᱚᱭ ᱦᱟᱞᱮ ᱜᱮ ᱟᱥᱟᱢ ᱨᱮᱱ ᱥᱟᱱᱛᱟᱲ ᱠᱚ 30 ᱥᱮᱯᱴᱮᱢᱵᱚᱨ ᱚᱸᱰᱮ ᱠᱚ ᱥᱟᱨᱦᱟᱣ ᱠᱮᱫᱮᱭᱟ ᱟᱥᱟᱢ ᱨᱮ, ᱚᱸᱰᱮ ᱦᱚᱸ ᱥᱟᱱᱛᱟᱲᱤ ᱛᱮ ᱚᱞᱚᱜ ᱯᱟᱲᱦᱟᱜ ᱪᱟᱹᱞᱩᱭᱮᱱᱟ᱾ ᱟᱵᱚ ᱵᱟᱝᱜᱟᱞ ᱨᱮᱦᱚᱸ, ᱟᱥᱟᱢ ᱨᱮᱦᱚᱸ, ᱩᱲᱤᱥᱥᱟ ᱨᱮᱦᱚᱸ, ᱡᱷᱟᱲᱠᱷᱚᱸᱰ ᱨᱮ ᱦᱚᱸᱜᱼᱚᱭ ᱱᱤᱛᱚᱜ ᱠᱚ ᱜᱷᱳᱥᱱᱟᱭᱮᱫᱟ᱾ ᱢᱮᱱᱠᱷᱟᱱ ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱᱟ, ᱜᱟᱲ ᱠᱟᱱ ᱜᱮᱭᱟ ᱛᱚ ᱟᱵᱚ ᱠᱚᱣᱟᱜ, ᱦᱮᱸ? ᱠᱟᱱᱟ ᱥᱮ ᱵᱟᱝ ᱡᱷᱟᱲᱠᱷᱚᱸᱰ? ᱟᱵᱚᱣᱟᱜ ᱜᱟᱲ ᱠᱟᱱᱟ, ᱢᱮᱱᱠᱷᱟᱱ ᱚᱱᱟ ᱡᱷᱟᱲᱠᱷᱚᱸᱰ ᱨᱮ ᱱᱤᱛ ᱫᱷᱟᱹᱵᱤᱡ ᱛᱮ ᱥᱟᱱᱛᱟᱞᱤ ᱨᱟᱡᱽ ᱵᱷᱟᱥᱟ ᱵᱟᱝ ᱦᱩᱭ ᱠᱟᱱᱟ᱾ ᱟᱵᱚ ᱮᱱᱟᱱ ᱠᱷᱚᱱ ᱵᱚ ᱟᱸᱡᱚᱢᱮᱫ ᱠᱟᱱ ᱛᱟᱦᱮᱸᱱᱟ ᱜᱚᱢᱠᱮ ᱠᱚᱣᱟᱜ ᱥᱮ ᱜᱚᱢᱠᱮᱭᱟᱜ ᱨᱮᱠᱚᱨᱰᱤᱝ ᱦᱚᱸᱵᱚ ᱟᱸᱡᱚᱢᱮᱫ ᱠᱟᱱ ᱛᱟᱦᱮᱸᱱᱟ ᱡᱮ ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱᱟ ᱟᱨ ᱟᱹᱫᱤᱵᱟᱹᱥᱤ ᱠᱚ ᱞᱟᱹᱜᱤᱫ ᱜᱮ ᱚᱸᱰᱮ ᱨᱟᱡᱽ ᱫᱚ ᱛᱮᱭᱟᱨ ᱠᱟᱱᱟ᱾ ᱟᱨ ᱚᱱᱟ ᱨᱟᱡᱽ ᱨᱮ ᱮᱠᱮᱱ ᱜᱮ ᱥᱟᱱᱛᱟᱲ ᱜᱮ ᱢᱚᱱᱛᱨᱤ, ᱥᱤᱨᱟᱹ ᱢᱚᱱᱛᱨᱤ ᱢᱮᱱ ᱟᱨ ᱵᱤᱯᱚᱠᱠᱷᱚ ᱫᱚᱞ ᱨᱮᱱ ᱞᱤᱰᱟᱨ ᱮᱢ ᱢᱮᱱ ᱥᱟᱱᱛᱟᱲ ᱜᱮ᱾ ᱮᱱᱛᱮ ᱨᱮᱦᱚᱸ ᱚᱱᱟ ᱫᱤᱥᱚᱢ ᱨᱮ ᱨᱟᱡᱽ ᱵᱷᱟᱥᱟ, ᱢᱟᱱᱮ ᱥᱟᱱᱛᱟᱞᱤ ᱨᱟᱡᱽ ᱵᱷᱟᱥᱟ, ᱡᱷᱟᱲᱠᱷᱚᱸᱰ ᱨᱮᱭᱟᱜ ᱯᱳᱭᱞᱳ ᱨᱟᱡᱽ ᱵᱷᱟᱥᱟ ᱵᱟᱝ ᱛᱮᱭᱟᱨ ᱟᱠᱟᱱᱟ᱾ ᱟᱫᱚ ᱵᱟᱝ ᱛᱮᱭᱟᱨ ᱨᱮᱭᱟᱜ ᱠᱟᱨᱚᱱ ᱫᱚ ᱦᱩᱭᱩᱜᱚᱜ ᱠᱟᱱᱟ ᱱᱤᱭᱟᱹ ᱠᱚᱜᱮ᱾ ᱱᱚᱜᱼᱚᱭ ᱡᱮ ᱟᱵᱚᱣᱟᱜ ᱵᱷᱟᱥᱟ ᱨᱮᱭᱟᱜ ᱢᱤᱫᱴᱮᱱ ᱫᱩᱞᱟᱹᱲ ᱵᱟᱹᱱᱩᱜ, ᱟᱛᱳ ᱴᱚᱞᱟ ᱯᱟᱲᱟ ᱨᱮ ᱫᱩᱞᱟᱹᱲ ᱵᱟᱹᱱᱩᱜᱼᱟ᱾ ᱟᱵᱚ ᱡᱩᱫᱤ ᱛᱮᱦᱮᱧᱟᱜ ᱫᱤᱱ ᱱᱚᱣᱟ ᱡᱤᱛᱠᱟᱹᱨ ᱢᱟᱦᱟ ᱯᱨᱚᱛᱮᱠ ᱟᱛᱳ ᱴᱚᱞᱟ ᱯᱟᱲᱟ ᱠᱷᱚᱡ ᱢᱤᱫ ᱞᱮᱠᱟ ᱡᱩᱫᱤ ᱱᱚᱣᱟ ᱡᱤᱛᱠᱟᱹᱨ ᱢᱟᱦᱟ ᱵᱚ ᱢᱟᱱᱟᱣᱟ ᱟᱨ ᱱᱚᱣᱟ ᱟᱸᱫᱳᱲ ᱵᱚ ᱨᱟᱣᱟᱣᱟ, ᱮᱱᱠᱷᱟᱱ ᱡᱷᱟᱲᱠᱷᱚᱸᱰ ᱨᱟᱡᱽ ᱨᱮ ᱥᱟᱱᱛᱟᱞᱤ ᱨᱟᱡᱽ ᱵᱷᱟᱥᱟ ᱛᱮᱭᱟᱨᱚᱜ ᱛᱮ ᱚᱸᱰᱮᱱᱤᱡ ᱥᱤᱨᱟᱹ ᱢᱚᱱᱛᱨᱤ ᱦᱚᱸᱭ ᱵᱚᱲᱦᱮᱜᱼᱟ ᱡᱮ ᱵᱟᱝ, ᱱᱚᱣᱟ ᱫᱤᱥᱚᱢ ᱨᱮ ᱨᱟᱡᱽ ᱵᱷᱟᱥᱟ ᱞᱟᱹᱜᱩᱭ ᱦᱩᱭᱩᱜᱚᱜᱼᱟ ᱥᱟᱱᱛᱟᱞᱤ᱾ ᱟᱫᱚ ᱟᱵᱚ ᱡᱮᱱᱚ ᱟᱹᱰᱤ ᱠᱚᱢᱡᱳᱨ ᱟᱞᱚᱵᱚ ᱛᱟᱦᱮᱱ ᱢᱟ, ᱚᱱᱟ ᱞᱟᱹᱜᱤᱫ ᱛᱮ ᱫᱤᱥᱚᱢ ᱫᱤᱥᱚᱢ, ᱫᱤᱥᱚᱢ ᱵᱟᱨᱦᱮ, ᱟᱵᱚ ᱱᱚᱣᱟ ᱵᱷᱟᱨᱚᱛ ᱫᱤᱥᱚᱢ ᱠᱷᱚᱱ ᱵᱟᱨᱦᱮ ᱨᱮᱱ ᱥᱟᱱᱛᱟᱲ ᱠᱚᱦᱚᱸ ᱥᱟᱢᱟᱡᱤᱠ ᱞᱮᱠᱟᱛᱮ ᱥᱮ ᱫᱷᱚᱨᱚᱢ ᱧᱩᱛᱩᱢ ᱛᱮ ᱥᱮ ᱥᱟᱢᱟᱡᱤᱠ ᱧᱩᱛᱩᱢ ᱛᱮ ᱥᱮ ᱵᱷᱟᱥᱟ ᱞᱮᱠᱟᱛᱮ ᱟᱵᱚ ᱵᱚ ᱡᱩᱢᱤᱫᱚᱜ ᱢᱟ ᱟᱨ ᱡᱩᱢᱤᱫ ᱠᱟᱛᱮ ᱟᱵᱚᱣᱟᱜ ᱦᱚᱠ ᱟᱹᱭᱫᱟᱹᱨ ᱵᱚ ᱦᱟᱛᱟᱣ ᱢᱟ᱾ ᱱᱚᱣᱟ ᱞᱟᱹᱜᱤᱫ ᱛᱮ ᱵᱟᱨ ᱵᱟᱨ ᱟᱵᱚᱭ ᱪᱮᱸᱜᱷᱟᱣ ᱪᱮᱛᱚᱱᱟᱭᱮᱫ ᱵᱚᱱᱟ, ᱟᱵᱚ ᱩᱱᱤᱭᱟᱜ ᱫᱚᱨᱥᱚᱱ ᱵᱚ ᱞᱟᱹᱭ ᱟᱸᱡᱚᱢ ᱟᱵᱚᱱ ᱠᱟᱱᱟ, ᱩᱱᱤ ᱫᱚᱨᱥᱚᱱᱮ ᱞᱟᱹᱭ ᱟᱵᱚᱱ ᱠᱟᱱᱟ᱾ ᱚᱱᱟ ᱞᱮᱠᱟᱛᱮ ᱩᱱᱤ ᱫᱚ ᱡᱮᱦᱮᱛᱩ ᱱᱤᱛ ᱟᱵᱚ ᱛᱟᱞᱟᱨᱮ ᱢᱮᱱᱟᱭᱟ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱢᱮᱱᱛᱮ ᱟᱵᱚ ᱪᱷᱟᱹᱴᱭᱟᱹᱨ ᱮ ᱠᱟᱱᱟ᱾ ᱟᱫᱚ ᱩᱱᱤ ᱡᱤᱣᱤᱫ ᱵᱚᱸᱜᱟᱣᱟᱜ ᱜᱮ ᱢᱤᱫᱴᱮᱱ ᱟᱫᱚᱨᱥᱚ, ᱡᱟᱦᱟᱸ ᱫᱚ ᱡᱩᱢᱤᱫ ᱢᱟᱱᱛᱟᱨ ᱥᱮ ᱡᱩᱢᱤᱫ ᱵᱟᱸᱠᱷᱮᱲ ᱢᱮᱱᱟᱜ ᱛᱟᱭᱟ᱾ ᱟᱫᱚ ᱚᱱᱟ ᱡᱩᱢᱤᱫ ᱵᱟᱸᱠᱷᱮᱲ ᱜᱮ ᱟᱵᱚ ᱱᱤᱛ ᱥᱟᱱᱟᱢ ᱠᱚᱜᱮ ᱚᱱᱟ ᱡᱩᱢᱤᱫ ᱵᱟᱸᱠᱷᱮᱲ ᱵᱚ ᱵᱟᱸᱠᱷᱮᱲᱟ᱾ ᱟᱨ ᱱᱚᱣᱟ ᱡᱩᱢᱤᱫ ᱵᱟᱸᱠᱷᱮᱲ ᱞᱟᱹᱜᱤᱫ ᱛᱮ ᱥᱟᱱᱟᱢ ᱠᱚᱜᱮ ᱵᱚ ᱛᱤᱸᱜᱩᱜ ᱢᱟ ᱟᱨ ᱛᱤᱸᱜᱩ ᱠᱟᱛᱮ ᱱᱚᱣᱟ ᱡᱩᱢᱤᱫ ᱵᱟᱸᱠᱷᱮᱲ ᱵᱚ ᱵᱟᱸᱠᱷᱮᱲᱟ᱾ ᱤᱧ ᱱᱚᱣᱟ ᱡᱩᱢᱤᱫ ᱵᱟᱸᱠᱷᱮᱲ ᱤᱧ ᱵᱟᱸᱠᱷᱮᱲ ᱟᱵᱚᱱᱟ, ᱵᱟᱸᱠᱷᱮᱲ ᱛᱟᱵᱚᱱᱟ, ᱟᱨ ᱟᱯᱮ ᱚᱱᱟ ᱯᱮ ᱛᱮᱞᱟ ᱨᱟᱠᱟᱵ ᱛᱟᱵᱚᱱᱟ᱾ ᱟᱫᱚ ᱢᱟ ᱥᱟᱱᱟᱢ ᱠᱚᱜᱮ ᱵᱚ ᱡᱚᱲ ᱴᱤᱯ ᱢᱟ᱾ ᱱᱚᱣᱟ ᱡᱩᱢᱤᱫ ᱵᱟᱸᱠᱷᱮᱲ ᱫᱚ ᱦᱩᱭᱩᱜᱚᱜ ᱠᱟᱱᱟ ᱵᱚᱸᱜᱟ ᱠᱚᱴᱷᱮᱱ ᱱᱮᱦᱚᱨ ᱡᱚᱦᱟᱨ ᱟᱨᱫᱟᱥ᱾ ᱟᱵᱚᱨᱮᱱ ᱵᱚᱸᱜᱟ ᱵᱩᱨᱩ ᱠᱚᱴᱷᱮᱱ ᱵᱚ ᱱᱮᱦᱚᱨ ᱡᱚᱦᱟᱨ ᱟᱨᱫᱟᱥᱟ᱾ ᱟᱨ ᱱᱚᱣᱟ ᱜᱮ ᱡᱩᱢᱤᱫ ᱵᱟᱸᱠᱷᱮᱲ ᱵᱚ ᱵᱟᱸᱠᱷᱮᱲᱟ᱾ ᱟᱫᱚ ᱡᱚᱛᱚ ᱦᱚᱲ ᱜᱮ ᱡᱚᱲ ᱴᱤᱯ ᱢᱟᱵᱚ, ᱪᱮᱫ ᱞᱮᱠᱟ ᱵᱚᱸᱜᱟ ᱵᱩᱨᱩ ᱴᱷᱮᱱ ᱵᱚᱱ ᱱᱮᱦᱚᱨ ᱡᱚᱦᱟᱨᱟ, ᱚᱱᱠᱟ ᱵᱚᱱ ᱡᱚᱛ ᱢᱟ᱾ ᱟᱫᱚ ᱤᱧ ᱵᱟᱠᱷᱮᱲ ᱛᱟᱵᱚᱱᱟ, ᱟᱯᱮ ᱚᱱᱟ ᱵᱟᱠᱷᱮᱲ ᱯᱮ ᱛᱮᱞᱟ ᱨᱟᱠᱟᱵ ᱛᱟᱵᱚᱱᱟ᱾ ᱴᱷᱤᱠ ᱜᱮᱭᱟ, ᱢᱟ ᱤᱧ ᱵᱟᱠᱷᱮᱲ ᱛᱟᱵᱚᱱᱟ᱾ ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱚᱬᱮ ᱠᱚ ᱛᱩᱨᱩᱭ ᱠᱚ, ᱥᱤᱧ ᱵᱚᱸᱜᱟ, ᱥᱤᱧ ᱵᱚᱸᱜᱟ, ᱟᱨ ᱥᱟᱱᱟᱢ ᱵᱚᱸᱜᱟ ᱵᱩᱨᱩ ᱠᱚ, ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ, ᱦᱟᱥᱟ ᱟᱨ ᱫᱤᱥᱚᱢ ᱡᱤᱛᱠᱟᱹᱨᱤᱭᱟᱹ, ᱥᱤᱫᱚ ᱢᱩᱨᱢᱩ, ᱥᱤᱫᱚ ᱢᱩᱨᱢᱩ, ᱟᱨ ᱵᱤᱨᱥᱟ ᱢᱩᱱᱰᱟ, ᱟᱨ ᱵᱤᱨᱥᱟ ᱢᱩᱱᱰᱟ, ᱚᱞ ᱜᱩᱨᱩ ᱜᱚᱢᱠᱮ, ᱚᱞ ᱜᱩᱨᱩ ᱜᱚᱢᱠᱮ, ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ, ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ, ᱢᱟ ᱟᱯᱮ ᱴᱷᱮᱱ ᱞᱮ, ᱱᱮᱦᱚᱨ ᱡᱚᱦᱟᱨ, ᱱᱮᱦᱚᱨ ᱡᱚᱦᱟᱨ, ᱟᱨ ᱜᱚᱰᱚᱜ ᱠᱟᱱᱟ, ᱟᱨ ᱜᱚᱰᱚᱜ ᱠᱟᱱᱟ᱾ ᱢᱟ ᱟᱯᱮ ᱟᱞᱮ, ᱢᱟ ᱟᱯᱮ ᱟᱞᱮ, ᱫᱟᱲᱮ ᱟᱨ ᱜᱚᱲᱚ ᱮᱢᱟ ᱞᱮᱯᱮ, ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ, ᱡᱮᱢᱚᱱ ᱟᱞᱮ, ᱦᱤᱥᱟᱹ ᱥᱩᱭᱟᱹ ᱵᱟᱹᱜᱤ ᱠᱟᱛᱮ, ᱦᱤᱥᱟᱹ ᱥᱩᱭᱟᱹ ᱵᱟᱹᱜᱤ ᱠᱟᱛᱮ, ᱡᱩᱢᱤᱫ ᱫᱟᱲᱮ ᱞᱮ, ᱡᱩᱢᱤᱫ ᱫᱟᱲᱮ ᱞᱮ, ᱥᱟᱨᱥᱟᱣ ᱫᱟᱲᱮᱭᱟᱜ ᱢᱟ᱾ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ, ᱟᱞᱮ ᱛᱟᱞᱟᱨᱮ, ᱫᱩᱞᱟᱹᱲ ᱟᱨ ᱜᱚᱲᱚ ᱜᱚᱯᱚᱲᱚ, ᱫᱩᱞᱟᱹᱲ ᱟᱨ ᱜᱚᱲᱚ ᱜᱚᱯᱚᱲᱚ, ᱫᱟᱲᱮ ᱞᱮ, ᱫᱟᱲᱮ ᱞᱮ, ᱵᱮᱱᱟᱣ ᱨᱟᱠᱟᱵ ᱫᱟᱲᱮᱭᱟᱜ ᱢᱟ᱾ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ, ᱟᱞᱮᱭᱟᱜ ᱫᱩᱠ ᱦᱟᱨᱠᱮᱛ, ᱪᱟᱵᱟᱜ ᱢᱟ᱾ ᱪᱟᱵᱟᱜ ᱢᱟ᱾ ᱟᱨ ᱟᱞᱮ ᱥᱟᱱᱟᱢ ᱦᱚᱲ, ᱟᱨ ᱟᱞᱮ ᱥᱟᱱᱟᱢ ᱦᱚᱲ, ᱥᱩᱠ ᱥᱟᱱᱛᱤ ᱨᱮᱞᱮ ᱛᱟᱦᱮᱱ ᱢᱟ᱾ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ, ᱟᱞᱮ ᱵᱮᱥ ᱦᱚᱨ ᱰᱟᱦᱟᱨ ᱞᱮ, ᱥᱟᱞᱟ ᱵᱟᱪᱷᱟᱣ ᱫᱟᱲᱮᱭᱟᱜ ᱢᱟ᱾ ᱥᱟᱞᱟ ᱵᱟᱪᱷᱟᱣ ᱫᱟᱲᱮᱭᱟᱜ ᱢᱟ᱾ ᱟᱨ ᱵᱮᱥ ᱦᱚᱨ ᱰᱟᱦᱟᱨ ᱨᱮᱞᱮ, ᱟᱨ ᱵᱮᱥ ᱦᱚᱨ ᱰᱟᱦᱟᱨ ᱨᱮᱞᱮ, ᱛᱟᱲᱟᱢ ᱢᱟ᱾ ᱥᱟᱹᱨᱤᱭᱟᱜ ᱨᱚᱲ, ᱥᱟᱹᱨᱤᱭᱟᱜ ᱨᱚᱲ, ᱟᱨ ᱵᱮᱥᱟᱜ ᱯᱟᱸᱡᱟ ᱞᱟᱹᱜᱤᱫ, ᱟᱨ ᱵᱮᱥᱟᱜ ᱯᱟᱸᱡᱟ ᱞᱟᱹᱜᱤᱫ, ᱟᱞᱚ ᱞᱮ ᱵᱚᱛᱚᱨᱚᱜ ᱢᱟ᱾ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ, ᱵᱚᱫᱚᱞᱚᱜ ᱠᱟᱱ ᱥᱚᱢᱚᱭ ᱥᱟᱞᱟᱜ, ᱛᱟᱞᱢᱮᱞ ᱞᱮ ᱫᱚᱦᱚ ᱫᱟᱲᱮᱭᱟᱜ ᱢᱟ᱾ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱱ ᱥᱚᱱᱢᱟᱱ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ᱾ ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱲᱤ ᱠᱩᱢᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮ ᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱫᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱽᱫᱷᱤ, ᱡᱮᱢᱚᱱ ᱟᱭᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱹᱜᱤᱫ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱱᱤᱛᱚᱜ ᱫᱚ ᱡᱚᱡᱚᱱᱛᱤ ᱪᱩᱯᱩᱫ ᱠᱟᱛᱮ ᱪᱚᱴ ᱥᱮᱫ ᱨᱟᱠᱟᱵ ᱠᱟᱛᱮ ᱤᱭᱟᱹ ᱵᱚᱱ ᱛᱚ᱾ ᱢᱟ ᱵᱚᱸᱜᱟ ᱵᱩᱨᱩ ᱠᱚ, ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ, ᱟᱯᱮ ᱥᱟᱹᱠᱷᱤ ᱥᱚᱵᱷᱟ ᱠᱟᱛᱮ, ᱤᱧ ᱟᱨ ᱟᱞᱮ, ᱤᱧ ᱟᱨ ᱟᱞᱮ, ᱠᱤᱨᱭᱟᱹ ᱞᱮ ᱦᱟᱛᱟᱣ ᱮᱫᱟ, ᱠᱤᱨᱭᱟᱹ ᱞᱮ ᱦᱟᱛᱟᱣ ᱮᱫᱟ, ᱡᱮ ᱟᱞᱮᱭᱟᱜ, ᱡᱮ ᱟᱞᱮᱭᱟᱜ, ᱡᱟᱹᱛᱤ ᱫᱷᱚᱨᱚᱢ, ᱡᱟᱹᱛᱤ ᱫᱷᱚᱨᱚᱢ, ᱦᱟᱥᱟ ᱵᱷᱟᱥᱟ, ᱦᱟᱥᱟ ᱵᱷᱟᱥᱟ, ᱤᱡᱽᱡᱚᱛ ᱟᱵᱟᱫᱤ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ, ᱨᱳᱡᱽᱜᱟᱨ ᱪᱟᱥᱵᱟᱥ, ᱮᱢᱟᱱ ᱵᱟᱧᱪᱟᱣ ᱞᱟᱹᱜᱤᱫ, ᱮᱢᱟᱱ ᱵᱟᱧᱪᱟᱣ ᱞᱟᱹᱜᱤᱫ, ᱤᱧ ᱟᱨ ᱟᱞᱮ, ᱤᱧ ᱟᱨ ᱟᱞᱮ, ᱛᱚᱱ ᱢᱚᱱ ᱫᱷᱚᱱ ᱛᱮ, ᱛᱚᱱ ᱢᱚᱱ ᱫᱷᱚᱱ ᱛᱮ, ᱜᱚᱲᱚ ᱞᱮ ᱮᱢᱚᱜᱼᱟ᱾ ᱜᱚᱲᱚ ᱞᱮ ᱮᱢᱚᱜᱼᱟ᱾ ᱟᱯᱮ ᱟᱞᱮ, ᱟᱯᱮ ᱟᱞᱮ, ᱟᱥᱤᱨᱵᱟᱫᱽ ᱮᱢᱟ ᱞᱮᱯᱮ, ᱟᱥᱤᱨᱵᱟᱫᱽ ᱮᱢᱟ ᱞᱮᱯᱮ, ᱡᱮᱢᱚᱱ ᱟᱞᱮ, ᱡᱮᱢᱚᱱ ᱟᱞᱮ, ᱞᱟᱜᱮ ᱞᱮ ᱡᱩᱢᱤᱫᱚᱜ, ᱞᱟᱜᱮ ᱞᱮ ᱡᱩᱢᱤᱫᱚᱜ, ᱟᱨ ᱡᱤᱛᱠᱟᱹᱨᱚᱜ ᱢᱟ᱾ ᱟᱨ ᱡᱤᱛᱠᱟᱹᱨᱚᱜ ᱢᱟ᱾ ᱡᱚᱦᱟᱨ᱾ ᱟᱪᱪᱷᱟ, ᱢᱟ ᱱᱤᱛᱚᱜ ᱵᱚᱱ ᱫᱩᱲᱩᱵᱚᱜ ᱢᱟ ᱥᱟᱱᱟᱢ ᱠᱚᱜᱮ᱾ ᱟᱵᱚ ᱛᱮᱦᱮᱧ ᱡᱟᱦᱟᱸ ᱱᱚᱜᱼᱚᱭ ᱡᱩᱢᱤᱫ ᱵᱟᱠᱷᱮᱲ, ᱱᱚᱣᱟ ᱡᱩᱢᱤᱫ ᱵᱟᱠᱷᱮᱲ ᱫᱚ ᱯᱨᱚᱛᱮᱠ ᱥᱤᱸᱜᱮ ᱢᱟᱦᱟ ᱜᱮ ᱟᱵᱚ ᱵᱚ ᱵᱟᱠᱷᱮᱲ ᱫᱟ᱾ ᱟᱫᱚ ᱱᱚᱣᱟ ᱵᱟᱠᱷᱮᱲ ᱛᱟᱞᱟ ᱛᱮᱜᱮ, ᱱᱚᱣᱟ ᱡᱩᱢᱤᱫ ᱵᱟᱠᱷᱮᱲ ᱵᱚ ᱵᱟᱠᱷᱮᱲ ᱞᱮᱠᱷᱟᱱ ᱜᱮ ᱟᱵᱚᱣᱟᱜ ᱦᱟᱥᱟ ᱵᱟᱧᱪᱟᱣ ᱨᱮᱭᱟᱜ, ᱵᱷᱟᱥᱟ ᱵᱟᱧᱪᱟᱣ ᱨᱮᱭᱟᱜ, ᱡᱟᱹᱛᱤ ᱵᱟᱧᱪᱟᱣ ᱨᱮᱭᱟᱜ, ᱫᱷᱚᱨᱚᱢ ᱵᱟᱧᱪᱟᱣ ᱨᱮᱭᱟᱜ, ᱢᱟᱱ ᱥᱚᱱᱢᱟᱱ ᱵᱟᱧᱪᱟᱣ ᱨᱮᱭᱟᱜ, ᱤᱡᱽᱡᱚᱛ ᱵᱟᱧᱪᱟᱣ ᱨᱮᱭᱟᱜ, ᱥᱟᱱᱟᱢᱟᱜ ᱵᱟᱧᱪᱟᱣᱟᱜ ᱨᱮᱭᱟᱜ ᱜᱮ ᱢᱤᱫᱴᱮᱱ ᱦᱚᱨ ᱰᱟᱦᱟᱨ ᱱᱚᱣᱟ ᱡᱩᱢᱤᱫ ᱵᱟᱠᱷᱮᱲ ᱛᱮᱜᱮ ᱟᱵᱚ ᱵᱚ ᱥᱟᱢᱴᱟᱣ ᱫᱟᱲᱮᱭᱟᱜᱼᱟ᱾ ᱟᱫᱚ ᱴᱷᱤᱠ ᱜᱮᱭᱟ, ᱱᱤᱛᱚᱜ ᱟᱵᱚ ᱤᱧᱟᱹᱜ ᱠᱟᱛᱷᱟ ᱫᱚ ᱱᱚᱣᱟ ᱡᱩᱢᱤᱫ ᱵᱟᱠᱷᱮᱲ ᱛᱟᱞᱟ ᱛᱮᱜᱮᱧ ᱢᱩᱪᱟᱹᱫ ᱮᱫ ᱠᱟᱱ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾